2005 ᱨᱮ᱾ ᱛᱚ 1925 ᱨᱮ ᱚᱞᱪᱤᱠᱤ ᱚᱰᱚᱠᱮᱱᱟ, ᱢᱤᱥᱚᱱ 2025, ᱢᱟᱱᱮ 100 ᱥᱟᱞ ᱯᱟᱨᱚᱢᱚᱜ ᱠᱟᱛᱮ ᱱᱟᱦᱟᱜ, ᱱᱚᱣᱟ ᱢᱟ ᱱᱤᱛᱚᱜ ᱱᱚᱵᱷᱮᱢᱵᱚᱨ ᱠᱟᱱᱟ, ᱰᱤᱥᱮᱢᱵᱚᱨ ᱥᱮᱴᱮᱨ ᱜᱮᱭᱟ, ᱚᱱᱟ ᱯᱚᱨᱮ ᱱᱟᱦᱟᱜ 2026, ᱢᱟᱱᱮ 100 ᱥᱟᱞ ᱯᱟᱨᱚᱢᱮᱱᱚᱜ ᱠᱟᱱᱟ᱾ ᱮᱱ ᱨᱮᱦᱚᱸ ᱜᱮ ᱱᱚᱣᱟ ᱨᱮᱭᱟᱜ ᱪᱮᱫ ᱦᱚᱸ ᱟᱨ ᱴᱟᱨᱜᱮᱴ ᱜᱮ ᱵᱟᱹᱱᱩᱜ ᱟᱹᱱᱤᱡ, ᱪᱮ ᱮᱢ ᱜᱮ ᱵᱟᱹᱱᱩᱜ ᱟᱹᱱᱤᱡ᱾ ᱛᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱢᱟᱱᱮ ᱫᱤᱠᱩ ᱡᱟᱹᱛᱤ ᱪᱮ ᱡᱟᱦᱟᱱ ᱵᱟᱹᱠᱤ ᱠᱚᱫᱚ ᱩᱱᱠᱩ ᱫᱚ ᱵᱷᱟᱥᱟ ᱨᱮᱭᱟᱜ ᱠᱚ ᱜᱟᱞᱢᱟᱨᱟᱣ ᱠᱟᱱᱟ, ᱟᱵᱚ ᱫᱚ ᱞᱤᱯᱤ ᱨᱮᱭᱟᱜ ᱵᱚ ᱜᱟᱞᱢᱟᱨᱟᱣ ᱠᱟᱱᱟ᱾ ᱟᱨᱮ ᱵᱷᱟᱹᱭ, ᱟᱢᱟᱜ ᱵᱷᱟᱥᱟ ᱵᱟᱧᱪᱟᱜᱼᱟ ᱛᱚᱵᱮ ᱥᱮ ᱟᱢᱟᱜ ᱞᱤᱯᱤ ᱫᱚ ᱛᱟᱢ ᱵᱟᱧᱪᱟᱜᱼᱟ᱾ ᱡᱟᱦᱟᱸ ᱢᱟᱱᱮ ᱵᱷᱟᱥᱟ ᱢᱮᱱᱟᱜᱼᱟ, ᱡᱟᱦᱟᱸᱭ ᱡᱮ ᱟᱡᱟᱜ ᱞᱤᱯᱤ ᱵᱟᱹᱱᱩᱜ ᱟᱹᱱᱤᱡ, ᱡᱟᱦᱟᱸ ᱞᱮᱠᱟ ᱤᱝᱞᱤᱥ ᱵᱷᱟᱥᱟ, ᱤᱝᱞᱤᱥ ᱵᱷᱟᱥᱟ ᱫᱚ ᱩᱱᱤ ᱨᱳᱢᱟᱱ ᱞᱤᱯᱤ ᱛᱮ ᱩᱱᱤ ᱫᱚᱭ ᱚᱞᱮ ᱠᱟᱱᱟ, ᱯᱩᱨᱟᱹ ᱫᱤᱥᱚᱢᱮ ᱠᱟᱵᱽᱡᱟ ᱠᱮᱜᱼᱟ᱾ ᱟᱨ ᱡᱟᱦᱟᱸ ᱞᱮᱠᱟ ᱥᱚᱝᱥᱠᱨᱩᱛ ᱵᱷᱟᱥᱟ, ᱩᱱᱤ ᱫᱚ ᱫᱮᱵᱽᱱᱟᱜᱽᱨᱤ ᱞᱤᱯᱤ ᱛᱮ ᱚᱞᱚᱜ ᱠᱟᱱᱟ, ᱪᱟᱞᱟᱜ ᱠᱟᱱᱟ᱾ ᱵᱷᱟᱥᱟ ᱟᱫᱷᱟᱨ ᱛᱮᱜᱮ ᱡᱚᱛᱚᱣᱟᱜ ᱧᱟᱢᱚᱜᱼᱟ, ᱟᱨ ᱵᱷᱟᱥᱟ ᱛᱮᱜᱮ ᱫᱩᱱᱤᱭᱟᱹ ᱫᱚ ᱪᱟᱞᱟᱜ ᱠᱟᱱᱟ᱾ ᱟᱨ ᱵᱷᱟᱥᱟ ᱵᱟᱧᱪᱟᱜᱼᱟ ᱛᱚᱵᱮ ᱮᱱᱟᱝ᱾ ᱡᱟᱦᱟᱸ ᱞᱮᱠᱟ ᱵᱚᱰᱚ ᱵᱷᱟᱥᱟ 22 ᱰᱤᱥᱮᱢᱵᱚᱨ 2003 ᱨᱮᱜᱮ ᱵᱚᱰᱚ ᱵᱷᱟᱥᱟ ᱟᱨ ᱢᱚᱭᱛᱷᱤᱞᱤ ᱵᱷᱟᱥᱟ ᱟᱨ ᱱᱚᱜᱼᱚ ᱱᱚᱣᱟ ᱡᱟᱦᱟᱸ ᱟᱵᱚᱣᱟᱜ ᱥᱟᱱᱛᱟᱞᱤ ᱵᱷᱟᱥᱟ, ᱱᱩᱠᱩ ᱠᱚ 8 ᱥᱤᱰᱩᱞ ᱨᱮ, ᱢᱮᱱᱠᱷᱟᱱ ᱵᱚᱰᱚ ᱵᱟᱞᱟ ᱫᱚ ᱩᱱᱠᱩ ᱫᱚ ᱵᱚᱰᱚ ᱞᱤᱯᱤ ᱢᱟᱱᱮ ᱞᱟᱹᱜᱩᱜ ᱢᱟ, ᱚᱱᱠᱟ ᱫᱚ ᱵᱟᱠᱚ ᱢᱮᱱᱮᱜᱼᱟ᱾ ᱪᱮ ᱢᱚᱭᱛᱷᱤᱞᱤ ᱞᱤᱯᱤ ᱞᱟᱹᱜᱩᱜ ᱢᱟ, ᱩᱱᱠᱩ ᱫᱚᱠᱚ ᱢᱮᱱᱟ ᱵᱚᱰᱚ ᱵᱷᱟᱥᱟ ᱛᱮ ᱯᱟᱲᱦᱟᱜ ᱢᱟ ᱟᱨ ᱵᱚᱰᱚ ᱵᱷᱟᱥᱟ ᱛᱮᱜᱮ ᱥᱠᱩᱞ ᱠᱚᱞᱮᱡᱽ ᱚᱱᱩᱥᱴᱷᱟᱱ ᱨᱮ ᱪᱟᱹᱞᱩᱜ ᱢᱟ᱾ ᱚᱱᱟ ᱪᱟᱞᱛᱮ ᱪᱮ ᱚᱱᱟ ᱠᱷᱟᱹᱛᱤᱨ ᱛᱮ ᱟᱥᱟᱢ ᱨᱮ ᱵᱚᱰᱚ ᱵᱷᱟᱥᱟ ᱛᱮ ᱥᱠᱩᱞ ᱠᱚᱞᱮᱡᱽ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱚᱞᱚᱜ ᱯᱟᱲᱦᱟᱣ ᱥᱟᱶ ᱡᱮ ᱟᱵᱚ ᱩᱲᱤᱥᱥᱟ ᱨᱮᱱ ᱥᱟᱱᱛᱟᱲ ᱠᱚ ᱥᱮ ᱛᱤᱱᱟᱹᱜ ᱜᱟᱱ ᱟᱥᱮᱠᱟ ᱢᱟᱹᱡᱷᱤ ᱯᱟᱨᱜᱟᱱᱟ ᱢᱟᱦᱟᱞ ᱠᱚᱨᱮ ᱡᱟᱦᱟᱸ ᱢᱮᱱᱟᱜ ᱠᱚᱣᱟ, ᱩᱱᱠᱩ ᱫᱚ ᱞᱤᱯᱤ ᱨᱮᱜᱮ ᱠᱚ ᱪᱤᱠᱤ᱾ ᱱᱚᱣᱟ ᱥᱟᱱᱛᱟᱞᱤ ᱵᱷᱟᱥᱟ 8 ᱥᱤᱰᱩᱞ ᱨᱮ ᱧᱟᱢ ᱠᱮᱫ ᱠᱟᱨᱚᱱ ᱛᱮᱜᱮ ᱚᱞ ᱤᱱᱰᱤᱭᱟ ᱡᱟᱦᱟᱸ ᱥᱟᱱᱛᱟᱞᱤ ᱨᱟᱭᱴᱟᱨ ᱮᱥᱳᱥᱤᱭᱮᱥᱚᱱ ᱠᱚ, ᱱᱩᱠᱩ ᱮᱣᱟᱨᱰ ᱠᱚ ᱧᱟᱢᱮᱜᱼᱟ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱᱟᱜ᱾ ᱟᱨ ᱵᱟᱝᱠᱷᱟᱱ ᱱᱩᱠᱩ ᱫᱚ ᱵᱟᱠᱚ ᱧᱟᱢ ᱠᱮᱭᱟ ᱦᱩᱱᱟᱹᱝ᱾ ᱡᱮᱛᱮ ᱢᱟᱹᱡᱷᱤ ᱚᱯᱷᱤᱥᱤᱭᱟᱞ ᱪᱮᱱᱮᱞ ᱨᱮ ᱤᱧ ᱜᱮ ᱯᱤᱛᱷᱚ ᱢᱟᱹᱡᱷᱤ᱾ ᱟᱫᱚ ᱛᱮᱦᱮᱧ ᱟᱯᱮ ᱠᱚ ᱥᱟᱢᱟᱝ ᱨᱮ ᱱᱚᱣᱟ ᱢᱤᱫᱴᱟᱝ ᱵᱮᱣᱨᱟᱧ ᱟᱹᱜᱩ ᱟᱠᱟᱫᱼᱟ, ᱡᱟᱦᱟᱸ ᱫᱚ ᱚᱞ ᱪᱤᱠᱤ ᱞᱤᱯᱤ ᱟᱨ ᱥᱟᱱᱛᱟᱲᱤ ᱵᱷᱟᱥᱟ ᱤᱫᱤ ᱠᱟᱛᱮ, ᱪᱮ ᱵᱟᱝᱢᱟ ᱥᱟᱱᱛᱟᱲᱤ ᱯᱟᱹᱨᱥᱤ ᱤᱫᱤ ᱠᱟᱛᱮ᱾ ᱛᱚ ᱱᱚᱜᱼᱚ ᱱᱚᱣᱟ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱛᱚ ᱱᱚᱣᱟ ᱨᱮ ᱟᱥᱞᱤᱭᱟᱛ ᱫᱚ ᱪᱮᱫ ᱠᱟᱱᱟ ᱟᱨ ᱛᱮᱦᱮᱧ ᱱᱤᱛᱚᱝᱟᱜ ᱚᱠᱛᱚ ᱨᱮ ᱟᱵᱚ ᱚᱠᱟ ᱵᱚ ᱰᱤᱢᱟᱱᱰ ᱞᱮᱠᱷᱟᱱ ᱠᱚᱢ ᱥᱚᱢᱚᱭ ᱨᱮ ᱟᱵᱚᱣᱟᱜ ᱵᱷᱟᱥᱟ ᱨᱮᱭᱟᱜ ᱢᱚᱨᱡᱟᱫᱟ ᱥᱮ ᱟᱵᱚᱣᱟᱜ ᱚᱫᱷᱤᱠᱟᱨ ᱨᱮᱭᱟᱜ ᱡᱟᱦᱟᱸ ᱢᱚᱨᱡᱟᱫᱟ, ᱱᱚᱣᱟ ᱵᱚ ᱧᱟᱢ ᱫᱟᱲᱮᱭᱟᱜᱼᱟ᱾ ᱛᱚ ᱚᱱᱟ ᱠᱚ ᱵᱟᱨᱮ ᱛᱮᱜᱮ ᱟᱯᱮ ᱱᱚᱣᱟ ᱵᱷᱤᱰᱤᱭᱳ ᱠᱟᱹᱴᱤᱡ ᱡᱷᱟᱹᱞ ᱫᱚ ᱦᱩᱭ ᱫᱟᱲᱮᱭᱟᱜᱼᱟ, ᱢᱮᱱᱠᱷᱟᱱ ᱵᱟᱝ ᱥᱠᱤᱯ ᱠᱟᱛᱮ ᱢᱩᱪᱟᱹᱫ ᱦᱟᱹᱵᱤᱡ ᱧᱮᱞ ᱞᱟᱹᱜᱤᱫ ᱪᱮᱥᱴᱟᱭ ᱢᱟ, ᱛᱟᱠᱤ ᱱᱚᱣᱟ ᱵᱷᱤᱰᱤᱭᱳ ᱫᱚ ᱯᱟᱞᱮᱱ ᱚᱱᱠᱟᱱᱟᱜ ᱪᱮᱱᱮᱞ ᱨᱮ ᱚᱱᱠᱟ ᱵᱟᱝ ᱟᱯᱞᱳᱰ ᱡᱟᱦᱟᱱ ᱠᱚᱜᱼᱟ, ᱡᱟᱦᱟᱸ ᱪᱮ ᱤᱧ ᱴᱷᱮᱱ ᱜᱮ ᱯᱟᱞᱮᱱ ᱟᱯᱞᱳᱰ, ᱢᱟᱱᱮ ᱤᱧᱟᱹᱜ ᱢᱟᱫᱽᱫᱷᱚᱢ ᱛᱮᱜᱮ ᱯᱟᱞᱮᱱ ᱟᱯᱮ ᱡᱟᱱᱠᱟᱨᱤ ᱥᱮ ᱵᱟᱰᱟᱭᱤᱧ ᱮᱢᱟ ᱯᱮ ᱠᱟᱱᱟ᱾ ᱛᱚ ᱱᱚᱣᱟ ᱫᱚ ᱱᱚᱝᱠᱟᱜ ᱠᱟᱱᱟ ᱡᱮ ᱱᱤᱛᱚᱝᱟᱜ ᱚᱠᱛᱚ ᱨᱮ ᱡᱟᱦᱟᱸ ᱵᱷᱟᱥᱟ ᱟᱨ ᱥᱟᱱᱛᱟᱲᱤ ᱵᱷᱟᱥᱟ ᱪᱮ ᱥᱟᱱᱛᱟᱲᱤ ᱯᱟᱹᱨᱥᱤ ᱟᱨ ᱚᱞ ᱪᱤᱠᱤ ᱞᱤᱯᱤ ᱫᱤᱥᱚᱢ ᱨᱮᱫᱚ ᱡᱟᱦᱟᱸ ᱡᱮ ᱤᱱᱰᱤᱭᱟᱱ ᱠᱚᱱᱥᱴᱤᱴᱤᱭᱩᱥᱚᱱ ᱪᱮ ᱵᱷᱟᱨᱚᱛᱤᱭᱚ ᱥᱚᱝᱵᱤᱫᱷᱟᱱ, ᱚᱸᱰᱮ ᱫᱚ ᱵᱷᱟᱥᱟ ᱨᱮᱭᱟᱜ ᱜᱮ ᱢᱮᱱᱚᱜᱚᱜᱼᱟ᱾ ᱟᱨ ᱵᱷᱟᱥᱟ ᱟᱫᱷᱟᱨ ᱛᱮᱜᱮ ᱢᱤᱫ ᱦᱚᱲ ᱡᱚᱛᱚᱣᱟᱜ ᱮ ᱪᱮᱠᱟ ᱫᱟᱲᱮᱭᱟᱜᱼᱟ᱾ ᱞᱤᱯᱤ ᱫᱚ ᱛᱟᱭᱚᱢ ᱨᱮᱭᱟᱜ ᱠᱟᱛᱷᱟ ᱠᱟᱱᱟ᱾ ᱟᱨ ᱵᱷᱟᱥᱟ ᱫᱚ ᱚᱠᱟ ᱛᱤᱥ ᱥᱮᱫᱟᱭ ᱠᱷᱚᱱ ᱪᱚᱝ ᱦᱮᱡ ᱟᱠᱟᱱᱟ, ᱚᱱᱟ ᱨᱮᱭᱟᱜ ᱫᱚ ᱟᱠᱚᱲᱚᱱ ᱵᱟᱹᱱᱩᱜ ᱟᱹᱱᱤᱡ, ᱵᱟᱝᱢᱟ ᱦᱤᱥᱟᱹᱵ ᱵᱟᱹᱱᱩᱜ ᱟᱹᱱᱤᱡ᱾ ᱢᱮᱱᱠᱷᱟᱱ ᱞᱤᱯᱤ ᱫᱚ ᱵᱷᱟᱥᱟ ᱵᱮᱱᱟᱜᱼᱟ, ᱛᱚᱵᱮ ᱮᱱᱟᱝ ᱞᱤᱯᱤ ᱵᱮᱱᱟᱜᱼᱟ᱾ ᱡᱟᱦᱟᱸ ᱫᱚ ᱟᱵᱚ ᱟᱹᱰᱤᱜᱟᱱ ᱚᱱᱠᱟ ᱛᱤᱱᱟᱹᱜ ᱜᱟᱱ ᱦᱚᱲ ᱢᱮᱱᱟᱜ ᱠᱚᱣᱟ, ᱡᱟᱦᱟᱸᱭ ᱡᱮ ᱢᱤᱥᱚᱱ 2025, ᱚᱞ ᱪᱤᱠᱤ ᱢᱤᱥᱚᱱ 2025 ᱡᱟᱦᱟᱸ ᱠᱚ ᱰᱤᱢᱟᱱᱰᱮᱜᱼᱟ, ᱠᱚ ᱢᱮᱱ ᱵᱟᱲᱟᱭᱮᱜᱼᱟ᱾ ᱢᱮᱱᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞ ᱪᱤᱠᱤ ᱚᱰᱚᱠ ᱠᱮᱜᱼᱟᱭ, ᱥᱟᱨᱦᱟᱣ ᱨᱮᱭᱟᱜ ᱠᱟᱛᱷᱟ᱾ ᱢᱮᱱᱠᱷᱟᱱ ᱚᱱᱟ ᱞᱟᱦᱟ ᱠᱷᱚᱱ ᱜᱮ ᱥᱟᱱᱛᱟᱲᱤ ᱵᱷᱟᱥᱟ ᱫᱚ ᱛᱟᱦᱮᱸ ᱞᱮᱱᱟ᱾ ᱟᱨ ᱥᱟᱱᱛᱟᱲᱤ ᱵᱷᱟᱥᱟ ᱪᱮ ᱥᱟᱱᱛᱟᱲᱤ ᱯᱟᱹᱨᱥᱤ ᱛᱟᱦᱮᱸ ᱞᱮᱱ ᱠᱟᱨᱚᱱ ᱛᱮᱜᱮ ᱜᱩᱨᱩ ᱜᱚᱢᱠᱮ ᱥᱟᱱᱛᱟᱲᱤ ᱛᱮ ᱟᱡ ᱞᱤᱯᱤ ᱚᱰᱚᱠ ᱠᱮᱜᱼᱟᱭ᱾ ᱟᱨ ᱱᱚᱣᱟ ᱥᱟᱱᱛᱟᱲᱤ ᱞᱤᱯᱤ ᱫᱚ ᱯᱟᱹᱨᱥᱤ ᱡᱤᱛᱠᱟᱹᱨ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ ᱩᱱᱠᱤᱱᱟᱜ ᱥᱟᱱᱛᱟᱲᱤ ᱵᱷᱟᱥᱟ ᱢᱳᱨᱪᱟ ᱦᱟᱜ ᱵᱮᱱᱚᱨ ᱞᱟᱛᱟᱨ ᱛᱮ ᱟᱱᱫᱳᱞᱚᱱ ᱠᱟᱛᱮ ᱩᱱᱠᱤᱱ ᱟᱵᱚ ᱠᱚ ᱛᱟᱞᱟᱨᱮ ᱡᱟᱦᱟᱸ 22 ᱰᱤᱥᱮᱢᱵᱚᱨ 2003 ᱨᱮ ᱟᱹᱠᱤᱱ ᱮᱢᱯᱤ ᱠᱤᱱ ᱛᱟᱦᱮᱸ ᱞᱮᱱ ᱚᱠᱛᱮ, ᱚᱱᱟ ᱡᱟᱦᱟᱸ ᱥᱟᱱᱛᱟᱲᱤ ᱵᱷᱟᱥᱟ ᱫᱚ ᱚᱥᱴᱚᱢ ᱚᱱᱩᱥᱩᱪᱤ ᱨᱮᱠᱤᱱ ᱥᱟᱢᱤᱞ ᱦᱚᱪᱚ ᱠᱮᱜᱼᱟ᱾ ᱟᱨ ᱚᱸᱰᱮ ᱛᱤᱱᱟᱹᱜ ᱜᱟᱱ ᱜᱟᱶᱛᱟ ᱦᱚᱸ ᱜᱚᱲᱚ ᱠᱚ ᱛᱟᱦᱮᱸ ᱞᱮᱱᱟ᱾ ᱢᱮᱱᱠᱷᱟᱱ ᱩᱱ ᱚᱠᱛᱚ ᱨᱮᱦᱚᱸ ᱞᱤᱯᱤ ᱨᱮᱭᱟᱜ ᱜᱮ ᱛᱚᱨᱠᱚ ᱪᱟᱞᱟᱜ ᱠᱟᱱ ᱛᱟᱦᱮᱸᱫ᱾ ᱞᱤᱯᱤ ᱜᱮ ᱟᱵᱚ ᱫᱚ ᱥᱚᱝᱵᱤᱫᱷᱟᱱ ᱨᱮ ᱞᱤᱯᱤ ᱵᱚ ᱞᱟᱹᱜᱩ ᱦᱚᱪᱚᱭᱟ, ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱢᱮᱱ ᱠᱮᱜᱼᱟ, "ᱟᱨᱮ ᱵᱷᱟᱹᱭ, ᱞᱤᱯᱤ ᱫᱚ ᱚᱠᱟ ᱫᱩᱱᱤᱭᱟᱹ ᱨᱮᱦᱚᱸ ᱵᱟᱭ ᱞᱟᱹᱜᱩ ᱫᱟᱲᱮᱭᱟᱜᱼᱟ᱾ ᱟᱢᱟᱜ ᱵᱷᱟᱥᱟ ᱞᱟᱹᱜᱩᱜᱼᱟ, ᱛᱚᱵᱮ ᱥᱮ ᱚᱱᱟ ᱞᱤᱯᱤ ᱟᱫᱷᱟᱨ ᱛᱮᱢ ᱚᱞ ᱫᱟᱲᱮᱭᱟᱜᱼᱟ᱾" ᱛᱚ ᱢᱮᱱᱠᱷᱟᱱ ᱱᱤᱛᱚᱝ ᱦᱚᱸ ᱟᱵᱚ ᱚᱫᱷᱤᱠᱟᱝᱥᱚ ᱚᱱᱠᱟ ᱢᱮᱱᱟᱜᱼᱟ ᱜᱟᱶᱛᱟ ᱠᱚ, ᱡᱟᱦᱟᱸ ᱫᱚ ᱟᱥᱮᱠᱟ ᱢᱤᱫᱴᱟᱝ, ᱢᱟᱹᱡᱷᱤ ᱯᱟᱨᱜᱟᱱᱟ ᱢᱟᱦᱟᱞ ᱟᱨ ᱮᱢᱟᱱ ᱛᱮᱢᱟᱱ ᱥᱚᱝᱜᱚᱴᱷᱚᱱ ᱠᱚ ᱢᱮᱱᱟᱜᱼᱟ, ᱡᱟᱦᱟᱸ ᱫᱚ ᱥᱮᱸᱜᱮᱞ ᱚᱵᱷᱤᱡᱟᱱ ᱪᱷᱟᱲᱟ ᱠᱟᱛᱮ᱾ ᱢᱮᱱᱠᱷᱟᱱ ᱩᱱᱠᱩ ᱫᱚ ᱚᱞ ᱪᱤᱠᱤ ᱞᱤᱯᱤ ᱨᱮᱜᱮ ᱠᱚ ᱪᱤᱠᱤᱡ ᱟᱠᱟᱱᱟ᱾ ᱢᱮᱱᱠᱷᱟᱱ ᱚᱞ ᱪᱤᱠᱤ ᱞᱤᱯᱤ ᱡᱩᱫᱤᱢ ᱢᱮᱱᱟ, ᱡᱟᱡᱩᱜᱽ 100 ᱵᱚᱨᱥᱚ ᱪᱮ 200 ᱵᱚᱨᱥᱚ ᱠᱤ 5000 ᱵᱚᱨᱥᱚᱢ ᱯᱟᱹᱪᱷᱞᱟᱹ ᱥᱮ ᱰᱚᱰᱷᱟᱜ ᱥᱮᱫ ᱜᱮᱢ ᱪᱟᱞᱟᱜᱼᱟ᱾ ᱛᱚ ᱚᱱᱟ ᱞᱮᱠᱟᱛᱮ ᱱᱤᱛᱚᱝᱟᱜ ᱵᱷᱟᱥᱟ ᱜᱮ ᱟᱹᱰᱤ ᱡᱚᱨᱩᱨᱤ ᱠᱟᱱᱟ᱾ ᱥᱟᱱᱛᱟᱞᱤ ᱵᱷᱟᱥᱟ ᱡᱩᱫᱤ ᱟᱵᱚ ᱡᱷᱟᱲᱠᱷᱚᱸᱰ ᱨᱮ 350 ᱞᱮᱠᱟᱛᱮ ᱟᱵᱚ ᱨᱟᱡᱽ ᱵᱷᱟᱥᱟ ᱵᱚ ᱦᱩᱭ ᱦᱚᱪᱚᱭᱟ, ᱤᱱᱟᱹᱠᱷᱟᱱ ᱟᱵᱚᱣᱟᱜ ᱯᱩᱨᱟᱹ ᱫᱷᱟᱹᱨᱛᱤ ᱠᱚᱱᱴᱨᱳᱞᱚᱜᱼᱟ᱾ ᱡᱟᱦᱟᱸ ᱞᱮᱠᱟ ᱩᱲᱤᱥᱥᱟ ᱨᱮᱫᱚ ᱩᱲᱤᱭᱟᱹ ᱠᱚᱣᱟᱜ ᱨᱟᱡᱽ ᱠᱟᱱᱟ, ᱟᱨ ᱡᱷᱟᱲᱠᱷᱚᱸᱰ ᱫᱚ ᱟᱵᱚ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱠᱟᱱᱟ᱾ ᱟᱨ ᱢᱮᱱᱠᱷᱟᱱ ᱡᱟᱦᱟᱸ ᱞᱮᱠᱟ ᱟᱵᱚ ᱵᱮᱝᱜᱚᱞ ᱫᱚ ᱡᱟᱦᱟᱸ ᱵᱮᱝᱜᱚᱞᱤ ᱠᱚᱣᱟᱜ, ᱩᱱᱠᱩ ᱫᱚ ᱵᱮᱝᱜᱚᱞᱤ ᱫᱚ ᱵᱟᱠᱚ ᱢᱮᱱᱟ ᱡᱮ ᱵᱮᱝᱜᱚᱞᱤ ᱞᱤᱯᱤ ᱛᱮ ᱚᱞ ᱯᱟᱲᱦᱟᱣ ᱦᱩᱭᱩᱜ ᱢᱟ᱾ ᱩᱲᱤᱥᱥᱟ ᱨᱮᱦᱚᱸ ᱵᱟᱠᱚ ᱢᱮᱱᱮᱜᱼᱟ ᱡᱮ ᱩᱲᱤᱭᱟ ᱞᱤᱯᱤ ᱨᱮ ᱯᱟᱴᱷᱚ ᱯᱚᱲᱦᱟ ᱡᱟᱣ᱾ ᱟᱨ ᱟᱥᱟᱢ ᱨᱮᱦᱚᱸ ᱵᱟᱠᱚ ᱢᱮᱱᱮᱜᱼᱟ ᱡᱮ ᱟᱥᱟᱢ ᱞᱤᱯᱤ ᱛᱮ ᱯᱟᱲᱦᱟᱜ ᱢᱟ ᱢᱮᱱᱛᱮ᱾ ᱪᱮ ᱮᱴᱟᱜ ᱡᱟᱦᱟᱸ ᱨᱟᱡᱽ ᱜᱮ ᱢᱮᱱᱟᱜᱼᱟ, ᱛᱚ ᱚᱱᱟ ᱨᱟᱡᱽ ᱨᱮᱫᱚ ᱟᱠᱚ ᱵᱷᱟᱥᱟ ᱜᱮᱠᱚ ᱢᱮᱱᱮᱜᱼᱟ᱾ ᱢᱮᱱᱠᱷᱟᱱ ᱟᱵᱚ ᱛᱟᱞᱟ ᱨᱮᱫᱚ ᱛᱤᱱᱟᱹᱜ ᱜᱟᱱ ᱦᱚᱲ ᱢᱮᱱᱟᱜ ᱠᱚᱣᱟ, ᱚᱞ ᱪᱤᱠᱤ ᱞᱤᱯᱤ ᱛᱮ ᱚᱞ ᱯᱟᱲᱦᱟᱣ ᱦᱩᱭᱩᱜ ᱢᱟ, ᱵᱷᱟᱥᱟ ᱫᱚ ᱵᱟᱝ ᱜᱮ᱾ ᱛᱚ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ, 1925 ᱨᱮ ᱚᱞ ᱪᱤᱠᱤ ᱚᱰᱚᱠ ᱮᱱᱟ᱾ ᱟᱨ 1925 ᱨᱮᱜᱮ ᱡᱟᱦᱟᱸ RSS, ᱨᱟᱥᱴᱨᱤᱭᱚ ᱥᱚᱭᱚᱝ ᱥᱮᱵᱚᱠ ᱥᱚᱝᱜᱷᱚ, ᱡᱟᱦᱟᱸᱭ ᱫᱚ BJP ᱨᱤᱱ, ᱡᱟᱦᱟᱸᱭ ᱫᱚ ᱱᱚᱣᱟ RSS ᱨᱤᱱᱤᱡ ᱦᱮᱰ ᱛᱟᱠᱚ ᱢᱮᱱᱟᱭᱟ, ᱡᱟᱦᱟᱸᱭ ᱢᱳᱦᱚᱱ ᱵᱷᱟᱜᱽᱵᱚᱛ, ᱩᱱᱠᱩ ᱠᱚᱣᱟᱜ ᱢᱤᱫᱴᱟᱝ ᱠᱩᱠᱢᱩ ᱛᱟᱦᱮᱸ ᱞᱮᱱᱟ ᱡᱮ 100 ᱥᱮᱨᱢᱟ ᱨᱮ ᱡᱟᱦᱟᱱᱟᱜ ᱵᱟᱝ ᱡᱟᱦᱟᱱᱟᱜ ᱜᱮᱵᱚ ᱢᱤᱫᱴᱟᱝ ᱵᱚ ᱜᱮᱞᱮ ᱵᱤᱞᱤ ᱦᱚᱪᱚᱭᱟ, ᱵᱟᱝᱢᱟ ᱴᱟᱨᱜᱮᱴ ᱠᱚ ᱫᱚᱦᱚ ᱞᱟᱜᱼᱟ᱾ ᱟᱨ ᱩᱱᱠᱩ ᱠᱚᱣᱟᱜ ᱴᱟᱨᱜᱮᱴ ᱚᱱᱟ ᱢᱤᱫ ᱞᱮᱠᱟ ᱛᱮᱫᱚ ᱯᱩᱨᱟᱹᱣ ᱮᱱᱟ, RSS ᱠᱚᱣᱟᱜ, ᱡᱟᱦᱟᱸ ᱫᱚ ᱩᱛᱛᱚᱨ ᱯᱨᱚᱫᱮᱥ ᱨᱮᱭᱟᱜ ᱡᱟᱦᱟᱸ ᱵᱟᱵᱨᱤ ᱢᱚᱥᱡᱤᱫ ᱦᱟᱴᱟᱣ ᱠᱮᱜᱼᱟ ᱠᱚ, ᱢᱟᱱᱮ ᱢᱩᱥᱞᱤᱢ ᱠᱚᱣᱟᱜ ᱢᱚᱱᱫᱤᱨ ᱠᱚ ᱦᱟᱴᱟᱣ ᱠᱟᱛᱮ, ᱢᱚᱥᱡᱤᱫ ᱦᱟᱴᱟᱣ ᱠᱟᱛᱮ ᱚᱸᱰᱮ ᱨᱟᱢ ᱢᱚᱱᱫᱤᱨ ᱠᱚ ᱵᱮᱱᱟᱣ ᱠᱮᱜᱼᱟ᱾ ᱱᱚᱣᱟ ᱫᱚ ᱟᱠᱚ ᱢᱤᱫᱴᱟᱝ ᱠᱩᱠᱢᱩ ᱛᱟᱦᱮᱸ ᱞᱮᱱᱟ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮ ᱛᱚ 1925 ᱨᱮ ᱚᱞ ᱪᱤᱠᱤ ᱚᱰᱚᱠ ᱮᱱᱟ, ᱢᱤᱥᱚᱱ 2025, ᱢᱟᱱᱮ 100 ᱥᱟᱞ ᱯᱟᱨᱚᱢᱚᱜ ᱠᱟᱛᱮ ᱱᱟᱦᱟᱜ, ᱱᱚᱣᱟ ᱢᱟ ᱱᱤᱛᱚᱜ ᱱᱚᱵᱷᱮᱢᱵᱚᱨ ᱠᱟᱱᱟ, ᱰᱤᱥᱮᱢᱵᱚᱨ ᱥᱮᱴᱮᱨ ᱮᱱ ᱜᱮᱭᱟ, ᱚᱱᱟ ᱯᱚᱨᱮ ᱱᱟᱦᱟᱜ 2026, ᱢᱟᱱᱮ 100 ᱥᱟᱞ ᱯᱟᱨᱚᱢᱮᱱᱚᱜ ᱠᱟᱱᱟ᱾ ᱮᱱ ᱨᱮᱦᱚᱸ ᱜᱮ ᱱᱚᱣᱟ ᱨᱮᱭᱟᱜ ᱪᱮᱫ ᱦᱚᱸ ᱟᱨ ᱴᱟᱨᱜᱮᱴ ᱜᱮ ᱵᱟᱹᱱᱩᱜ ᱟᱹᱱᱤᱡ, ᱪᱮ ᱮᱢ ᱜᱮ ᱵᱟᱹᱱᱩᱜ ᱟᱹᱱᱤᱡ᱾ ᱛᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱢᱟᱱᱮ ᱫᱤᱠᱩ ᱡᱟᱹᱛᱤ ᱪᱮ ᱡᱟᱦᱟᱱ ᱵᱟᱹᱠᱤ ᱠᱚᱫᱚ ᱩᱱᱠᱩ ᱫᱚ ᱵᱷᱟᱥᱟ ᱨᱮᱭᱟᱜ ᱠᱚ ᱜᱟᱞᱢᱟᱨᱟᱣ ᱠᱟᱱᱟ, ᱟᱵᱚ ᱫᱚ ᱞᱤᱯᱤ ᱨᱮᱭᱟᱜ ᱵᱚ ᱜᱟᱞᱢᱟᱨᱟᱣ ᱠᱟᱱᱟ᱾ ᱟᱨᱮ ᱵᱷᱟᱹᱭ, ᱟᱢᱟᱜ ᱵᱷᱟᱥᱟ ᱵᱟᱧᱪᱟᱜᱼᱟ ᱛᱚᱵᱮ ᱥᱮ ᱟᱢᱟᱜ ᱞᱤᱯᱤ ᱫᱚ ᱛᱟᱢ ᱵᱟᱧᱪᱟᱜᱼᱟ᱾ ᱱᱚᱣᱟ ᱫᱮᱥ ᱨᱮ ᱪᱮ ᱱᱚᱣᱟ ᱵᱷᱟᱨᱚᱛ ᱨᱮᱜᱮ ᱚᱱᱠᱟᱱᱟᱜ ᱡᱟᱦᱟᱸ ᱢᱟᱱᱮ ᱵᱷᱟᱥᱟ ᱢᱮᱱᱟᱜᱼᱟ, ᱡᱟᱦᱟᱸ ᱡᱮ ᱟᱡᱟᱜ ᱞᱤᱯᱤ ᱵᱟᱹᱱᱩᱜ ᱟᱹᱱᱤᱡ, ᱡᱟᱦᱟᱸ ᱞᱮᱠᱟ ᱤᱝᱞᱤᱥ ᱵᱷᱟᱥᱟ, ᱤᱝᱞᱤᱥ ᱵᱷᱟᱥᱟ ᱫᱚ ᱩᱱᱤ ᱨᱳᱢᱟᱱ ᱞᱤᱯᱤ ᱛᱮ ᱩᱱᱤ ᱫᱚ ᱚᱞᱮ ᱠᱟᱱᱟ, ᱯᱩᱨᱟᱹ ᱫᱤᱥᱚᱢᱮ ᱠᱟᱵᱽᱡᱟ ᱠᱮᱜᱼᱟ᱾ ᱟᱨ ᱡᱟᱦᱟᱸ ᱞᱮᱠᱟ ᱥᱚᱝᱥᱠᱨᱩᱛ ᱵᱷᱟᱥᱟ, ᱩᱱᱤ ᱫᱚ ᱫᱮᱵᱽᱱᱟᱜᱽᱨᱤ ᱞᱤᱯᱤ ᱛᱮ ᱚᱞᱚᱜ ᱠᱟᱱᱟ, ᱪᱟᱞᱟᱜ ᱠᱟᱱᱟ᱾ ᱫᱮᱵᱽᱱᱟᱜᱽᱨᱤ ᱞᱤᱯᱤ ᱛᱮ ᱩᱱᱤᱭᱟᱜ ᱦᱚᱸ ᱯᱩᱨᱟᱹ ᱫᱮᱥᱮ ᱠᱟᱵᱷᱟᱨ ᱠᱮᱫ ᱜᱮᱭᱟ᱾ ᱛᱚ ᱢᱮᱱᱠᱷᱟᱱ ᱟᱵᱚᱣᱟᱜ ᱦᱚᱸ ᱛᱚ ᱵᱷᱟᱥᱟ ᱨᱮᱫᱚ ᱵᱟᱝ ᱢᱮᱱ ᱠᱟᱛᱮ ᱚᱞ ᱪᱤᱠᱤ ᱞᱟᱹᱜᱩᱭ ᱢᱟ᱾ ᱛᱚ ᱱᱚᱝᱠᱟ ᱫᱮᱠᱷᱚ, ᱛᱤᱱᱟᱹᱜ ᱜᱟᱱ ᱟᱥᱮᱠᱟ ᱪᱮ ᱢᱟᱹᱡᱷᱤ ᱯᱟᱨᱜᱟᱱᱟ ᱢᱟᱦᱟᱞ ᱠᱚ ᱢᱮᱱᱟᱜᱼᱟ, ᱚᱞ ᱯᱟᱲᱦᱟᱣ ᱦᱚᱲ ᱠᱚ, ᱡᱟᱦᱟᱱᱟᱜ ᱨᱤᱥᱮᱱᱴ ᱫᱷᱟᱨᱟ ᱜᱮ ᱨᱟᱹᱣᱩᱞᱠᱮᱞᱟ ᱟᱥᱮᱠᱟ, ᱱᱩᱠᱩ ᱚᱞ ᱪᱤᱠᱤ ᱚᱲᱟᱜ ᱚᱲᱟᱜ ᱵᱚ ᱪᱮᱫᱚᱜᱼᱟ, ᱚᱞ ᱪᱤᱠᱤ ᱛᱮ ᱚᱞᱚᱜ ᱯᱟᱲᱦᱟᱣ ᱦᱩᱭᱩᱜ ᱢᱟ᱾ ᱟᱨᱮ ᱵᱷᱟᱹᱭ, ᱟᱢ ᱡᱮ ᱱᱚᱣᱟ ᱢᱟ ᱟᱹᱛᱩ ᱴᱚᱞᱟ ᱨᱮᱜᱮᱢ ᱨᱚᱲᱮᱫᱼᱟ, ᱛᱚ ᱚᱱᱟ ᱫᱚ ᱥᱚᱨᱠᱟᱨ ᱴᱷᱮᱱ ᱫᱟᱹᱵᱤ ᱫᱟᱵᱟ ᱫᱚ ᱛᱤᱱᱟᱹᱜ ᱮᱢᱚᱜᱚᱜ ᱠᱟᱱᱟ? ᱚᱞ ᱪᱤᱠᱤ ᱫᱚ ᱠᱟᱹᱵᱷᱤ ᱵᱷᱤ ᱚᱠᱟ ᱫᱩᱱᱤᱭᱟᱹ ᱨᱮᱦᱚᱸ ᱵᱟᱭ ᱞᱟᱹᱜᱩᱜᱼᱟ᱾ ᱱᱚᱣᱟ ᱟᱯᱮ ᱵᱟᱲᱟᱭ ᱠᱟᱜ ᱯᱮ, ᱵᱷᱟᱥᱟ ᱟᱫᱷᱟᱨ ᱛᱮᱜᱮ ᱡᱚᱛᱚᱣᱟᱜ ᱧᱟᱢᱚᱜᱼᱟ, ᱟᱨ ᱵᱷᱟᱥᱟ ᱛᱮᱜᱮ ᱫᱩᱱᱤᱭᱟᱹ ᱫᱚ ᱪᱟᱞᱟᱜ ᱠᱟᱱᱟ᱾ ᱟᱨ ᱵᱷᱟᱥᱟ ᱵᱟᱧᱪᱟᱜ ᱛᱚᱵᱮ ᱮᱱᱟᱝ᱾ ᱡᱟᱦᱟᱸ ᱞᱮᱠᱟ ᱵᱚᱰᱚ ᱵᱷᱟᱥᱟ 22 ᱰᱤᱥᱮᱢᱵᱚᱨ 2003 ᱨᱮᱜᱮ ᱵᱚᱰᱚ ᱵᱷᱟᱥᱟ ᱟᱨ ᱢᱚᱭᱛᱷᱤᱞᱤ ᱵᱷᱟᱥᱟ ᱟᱨ ᱱᱚᱜᱼᱚ ᱱᱚᱣᱟ ᱡᱟᱦᱟᱸ ᱟᱵᱚᱣᱟᱜ ᱥᱟᱱᱛᱟᱞᱤ ᱵᱷᱟᱥᱟ, ᱱᱩᱠᱩ ᱠᱚ 8 ᱥᱤᱰᱩᱞ ᱨᱮ ᱢᱟᱱᱭᱚᱛᱟ ᱠᱚ ᱧᱟᱢ ᱠᱮᱜᱼᱟ᱾ ᱢᱮᱱᱠᱷᱟᱱ ᱵᱚᱰᱚ ᱵᱟᱞᱟ ᱫᱚ ᱩᱱᱠᱩ ᱫᱚ ᱵᱚᱰᱚ ᱞᱤᱯᱤ ᱢᱟᱱᱮ ᱞᱟᱹᱜᱩᱜ ᱢᱟ, ᱚᱱᱠᱟ ᱫᱚ ᱵᱟᱠᱚ ᱢᱮᱱᱮᱜᱼᱟ᱾ ᱪᱮ ᱢᱚᱭᱛᱷᱤᱞᱤ ᱞᱤᱯᱤ ᱞᱟᱹᱜᱩᱜ ᱢᱟ, ᱩᱱᱠᱩ ᱫᱚᱠᱚ ᱢᱮᱱᱟ ᱵᱚᱰᱚ ᱵᱷᱟᱥᱟ ᱛᱮ ᱯᱟᱲᱦᱟᱜ ᱢᱟ ᱟᱨ ᱵᱚᱰᱚ ᱵᱷᱟᱥᱟ ᱛᱮᱜᱮ ᱥᱠᱩᱞ ᱠᱚᱞᱮᱡᱽ ᱚᱱᱩᱥᱴᱷᱟᱱ ᱨᱮ ᱪᱟᱹᱞᱩᱜ ᱢᱟ᱾ ᱚᱱᱟ ᱪᱟᱞᱛᱮ ᱪᱮ ᱚᱱᱟ ᱠᱷᱟᱹᱛᱤᱨ ᱛᱮ ᱟᱥᱟᱢ ᱨᱮ ᱵᱚᱰᱚ ᱵᱷᱟᱥᱟ ᱛᱮ ᱥᱠᱩᱞ ᱠᱚᱞᱮᱡᱽ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱦᱟᱹᱵᱤᱡ ᱚᱞᱚᱜ ᱯᱟᱲᱦᱟᱣ ᱥᱟᱶ ᱪᱟᱹᱠᱨᱤ ᱦᱚᱸᱠᱚ ᱧᱟᱢᱮᱜᱼᱟ᱾ ᱟᱨ ᱟᱵᱚ ᱫᱚ ᱱᱚᱰᱮ ᱱᱚᱝᱠᱟᱜ ᱠᱟᱱᱟ ᱡᱮ ᱟᱵᱚ ᱩᱲᱤᱥᱥᱟ ᱨᱮᱱ ᱥᱟᱱᱛᱟᱲ ᱠᱚ ᱥᱮ ᱛᱤᱱᱟᱹᱜ ᱜᱟᱱ ᱟᱥᱮᱠᱟ ᱢᱟᱹᱡᱷᱤ ᱯᱟᱨᱜᱟᱱᱟ ᱢᱟᱦᱟᱞ ᱠᱚᱨᱮ ᱡᱟᱦᱟᱸ ᱢᱮᱱᱟᱜ ᱠᱚᱣᱟ, ᱩᱱᱠᱩ ᱫᱚ ᱞᱤᱯᱤ ᱨᱮᱜᱮ ᱠᱚ ᱪᱤᱠᱤᱡ ᱟᱠᱟᱱᱟ᱾ ᱟᱨ ᱱᱚᱰᱮ ᱱᱚᱣᱟ ᱤᱧ ᱟᱯᱮ ᱰᱟᱭᱨᱮᱠᱴ ᱠᱟᱛᱷᱟᱧ ᱢᱮᱛᱟ ᱯᱮ ᱠᱟᱱᱟ᱾ ᱛᱚ ᱱᱚᱣᱟ ᱥᱟᱱᱛᱟᱞᱤ ᱵᱷᱟᱥᱟ 8 ᱥᱤᱰᱩᱞ ᱨᱮ ᱧᱟᱢ ᱠᱮᱫ ᱠᱟᱨᱚᱱ ᱛᱮᱜᱮ ᱚᱞ ᱤᱱᱰᱤᱭᱟ ᱡᱟᱦᱟᱸ ᱥᱟᱱᱛᱟᱞᱤ ᱨᱟᱭᱴᱟᱨ ᱮᱥᱳᱥᱤᱭᱮᱥᱚᱱ ᱠᱚ, ᱱᱩᱠᱩ ᱮᱣᱟᱨᱰ ᱠᱚ ᱧᱟᱢᱮᱜᱼᱟ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱᱟᱜ᱾ ᱟᱨ ᱵᱟᱝᱠᱷᱟᱱ ᱱᱩᱠᱩ ᱫᱚ ᱵᱟᱠᱚ ᱧᱟᱢ ᱠᱮᱭᱟ ᱦᱩᱱᱟᱹᱝ᱾ ᱡᱮᱛᱮ ᱵᱮᱲᱮ ᱵᱷᱟᱥᱟ ᱢᱟᱱᱭᱚᱛᱟ ᱵᱟᱭ ᱧᱟᱢ ᱞᱮᱫᱟ, ᱩᱱ ᱡᱚᱠᱷᱮᱡ ᱩᱱᱠᱩ ᱮᱣᱟᱨᱰ ᱜᱮᱛᱚ ᱵᱟᱠᱚ ᱧᱟᱢ ᱞᱮᱫᱟ᱾ ᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱦᱩᱱᱟᱹᱝ ᱮ ᱧᱟᱢ ᱠᱮᱭᱟ ᱢᱟᱲᱟᱝ ᱨᱮ᱾ ᱛᱚ ᱱᱚᱣᱟ ᱵᱷᱟᱥᱟ ᱢᱟᱱᱭᱚᱛᱟᱭ ᱧᱟᱢ ᱠᱮᱫ ᱠᱟᱨᱚᱱ ᱛᱮᱜᱮ ᱚᱞ ᱪᱤᱠᱤ ᱛᱮ ᱱᱩᱠᱩ ᱚᱞ ᱪᱤᱠᱤ ᱛᱮᱠᱚ ᱚᱞᱮᱜᱼᱟ, ᱡᱟᱦᱟᱸ ᱫᱚ ᱥᱟᱦᱤᱛᱛᱚ ᱮᱠᱟᱰᱮᱢᱤ ᱵᱳᱨᱰ ᱱᱤᱭᱩ ᱫᱤᱞᱞᱤ ᱨᱮ ᱢᱮᱱᱟᱜᱼᱟ, ᱚᱸᱰᱮ ᱠᱷᱚᱱ ᱱᱩᱠᱩ ᱟᱣᱟᱨᱰ ᱠᱚ ᱧᱟᱢᱮᱜᱼᱟ᱾ ᱟᱫᱚ ᱱᱚᱰᱮ ᱱᱚᱝᱠᱟᱜ ᱠᱟᱱᱟ, ᱚᱞ ᱪᱤᱠᱤ ᱪᱮᱫᱟᱜ ᱠᱚ ᱢᱮᱱᱮᱜᱼᱟ? ᱟᱨ ᱥᱟᱱᱛᱟᱲᱤ ᱵᱷᱟᱥᱟ ᱠᱤ ᱩᱲᱤᱥᱥᱟ ᱨᱮ ᱫᱤᱛᱤᱭᱚ ᱨᱟᱡᱽ ᱵᱷᱟᱥᱟ, ᱵᱟᱠᱷᱟᱱ ᱵᱮᱝᱜᱚᱞ ᱨᱮ ᱫᱤᱛᱤᱭᱚ ᱨᱟᱡᱽ ᱵᱷᱟᱥᱟ, ᱟᱨ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱲᱤ ᱛᱮ ᱦᱩᱭᱩᱜ ᱢᱟ, ᱪᱮᱫᱟᱜ ᱵᱟᱠᱚ ᱢᱮᱱᱮᱜᱼᱟ? ᱱᱚᱜᱼᱚ ᱱᱚᱣᱟ ᱨᱮᱭᱟᱜ ᱵᱮᱠᱜᱨᱟᱣᱩᱱᱰ ᱟᱯᱮᱧ ᱞᱟᱹᱭ ᱟᱯᱮ ᱠᱟᱱᱟ᱾ ᱡᱩᱫᱤ ᱱᱩᱠᱩ ᱥᱟᱱᱛᱟᱲᱤ ᱛᱮ, ᱢᱟᱱᱮ ᱨᱟᱡᱽ ᱵᱷᱟᱥᱟ ᱠᱚ ᱢᱮᱱᱟ, ᱵᱟᱠᱷᱟᱱ ᱫᱤᱛᱤᱭᱚ ᱨᱟᱡᱽ ᱵᱷᱟᱥᱟ ᱠᱚ ᱢᱮᱱᱟ, ᱤᱱᱟᱹᱠᱷᱟᱱ ᱟᱠᱚᱣᱟᱜ ᱯᱨᱚᱵᱞᱮᱢ ᱫᱚ ᱱᱚᱣᱟ, ᱟᱠᱚᱣᱟᱜ ᱵᱩᱦᱤ ᱵᱟᱝ ᱪᱟᱹᱞᱩᱜᱼᱟ᱾ ᱟᱫᱚ ᱚᱱᱟ ᱚᱞ ᱪᱤᱠᱤ, ᱚᱞ ᱪᱤᱠᱤ ᱠᱟᱛᱮ ᱠᱚ ᱢᱮᱱᱟ, ᱚᱞ ᱪᱤᱠᱤ ᱛᱮ ᱚᱞᱚᱜ ᱯᱟᱲᱦᱟᱣ ᱦᱩᱭᱩᱜ ᱢᱟ, ᱤᱱᱟᱹᱠᱷᱟᱱ ᱱᱚᱰᱮ ᱱᱩᱠᱩ ᱱᱚᱣᱟ ᱜᱮ ᱟᱠᱚᱣᱟᱜ ᱯᱷᱟᱭᱫᱟ, ᱟᱠᱚ ᱡᱟᱦᱟᱸ ᱵᱩᱦᱤ ᱠᱚ ᱪᱷᱟᱯᱟᱭᱮᱜᱼᱟ, ᱚᱱᱟ ᱵᱩᱦᱤ ᱫᱚ ᱟᱠᱚᱣᱟᱜ ᱫᱚ ᱦᱮᱵᱤ ᱛᱮ ᱨᱮᱴ ᱛᱮ ᱪᱟᱞᱟᱜ ᱢᱟ, ᱨᱮᱴ ᱛᱮ᱾ ᱤᱱᱟᱹᱠᱷᱟᱱ ᱜᱚᱵᱷᱢᱮᱱᱴ ᱵᱳᱨᱰ ᱡᱩᱫᱤ ᱱᱚᱣᱟᱭ ᱟᱯᱨᱩᱵᱷᱟᱞᱟᱭ, ᱤᱱᱟᱹᱠᱷᱟᱱ ᱟᱠᱚᱣᱟᱜ ᱵᱩᱦᱤ ᱫᱚ ᱯᱷᱮᱞ ᱢᱟᱨᱟᱣᱟ ᱛᱚ᱾ ᱚᱱᱟ ᱢᱟ ᱩᱱᱤ ᱜᱚᱵᱷᱢᱮᱱᱴ ᱫᱚ ᱨᱤᱥᱟᱨᱪ ᱠᱟᱛᱮ ᱢᱤᱫᱴᱟᱝ ᱵᱩᱦᱤ ᱫᱚᱭ ᱟᱲᱟᱜᱟ᱾ ᱛᱚ ᱤᱱᱟᱹᱠᱷᱟᱱ ᱱᱩᱠᱩ ᱡᱟᱦᱟᱸ ᱛᱤᱱᱟᱹᱜ ᱜᱟᱱ ᱨᱟᱭᱴᱚᱨ ᱠᱚᱣᱟᱜ, ᱩᱱᱠᱩᱣᱟᱜ ᱢᱟᱱᱮ ᱵᱮᱯᱟᱨ ᱵᱚᱱᱫᱚᱜᱼᱟ᱾ ᱟᱫᱚ ᱵᱮᱯᱟᱨ ᱵᱚᱱᱫᱚᱜ ᱠᱟᱱ ᱠᱟᱨᱚᱱ ᱛᱮ ᱱᱩᱠᱩ ᱫᱚ ᱚᱞ ᱪᱤᱠᱤ ᱨᱮᱜᱮ ᱠᱚ ᱛᱷᱟᱹᱞᱤ ᱟᱠᱟᱱᱟ, ᱡᱮ ᱥᱟᱱᱛᱟᱞᱤ ᱵᱷᱟᱥᱟ ᱫᱤᱛᱤᱭᱚ ᱨᱟᱡᱽ ᱵᱷᱟᱥᱟ ᱨᱮ, ᱢᱟᱱᱮ ᱩᱰᱤᱥᱟ ᱨᱮ ᱫᱤᱛᱤᱭᱚ ᱨᱟᱡᱽ ᱵᱷᱟᱥᱟᱭ ᱧᱟᱢ ᱢᱟ, ᱡᱷᱟᱲᱠᱷᱚᱸᱰ ᱨᱟᱡᱽ ᱵᱷᱟᱥᱟᱭ ᱧᱟᱢ ᱢᱟ, ᱳᱭᱮᱥᱴ ᱵᱮᱝᱜᱚᱞ ᱨᱮ ᱡᱟᱦᱟᱸ ᱫᱤᱛᱤᱭᱚ ᱨᱟᱡᱽ ᱵᱷᱟᱥᱟ ᱨᱮᱭᱟᱜ ᱢᱟᱱᱱᱚᱛᱟᱭ ᱧᱟᱢ ᱢᱟ, ᱱᱚᱣᱟ ᱫᱚ ᱵᱟᱠᱚ ᱢᱮᱱᱮᱜᱼᱟ᱾ ᱱᱩᱠᱩ ᱫᱚᱠᱚ ᱢᱮᱱᱟ ᱚᱲᱟᱜ ᱚᱲᱟᱜ ᱚᱞ ᱪᱤᱠᱤ ᱵᱚ ᱪᱮᱫᱚᱜᱼᱟ ᱟᱨ ᱜᱤᱫᱟᱹᱨ ᱯᱤᱫᱟᱹᱨ ᱠᱚᱵᱚ ᱪᱮᱫ ᱠᱚᱣᱟ᱾ ᱟᱨᱮ ᱵᱷᱟᱹᱭ, ᱡᱟᱦᱟᱸ ᱛᱤᱱᱟᱹᱜ ᱦᱚᱲ ᱠᱚ ᱪᱮᱫ ᱟᱠᱟᱫᱼᱟ, ᱩᱱᱠᱩ ᱠᱚ ᱢᱟᱫᱽᱫᱷᱚᱢ ᱛᱮᱜᱮ ᱟᱢ ᱥᱚᱨᱠᱟᱨ ᱵᱳᱨᱰ ᱴᱷᱮᱱ ᱰᱤᱢᱟᱱᱰ ᱢᱮᱥᱮ᱾ ᱪᱮᱫᱟᱜ ᱵᱟᱝ ᱦᱩᱭᱩᱜᱼᱟ? ᱩᱲᱤᱥᱥᱟ ᱨᱮ ᱡᱟᱦᱟᱸ ᱞᱮᱠᱟ OPSC, Odisha public service commission ᱢᱮᱱᱟᱜᱼᱟ, ᱱᱚᱣᱟ ᱵᱳᱨᱰ ᱨᱮ ᱥᱟᱱᱛᱟᱞᱤ ᱡᱩᱫᱤ ᱞᱟᱹᱜᱩᱜᱼᱟ ᱥᱮ, ᱤᱱᱟᱹᱠᱷᱟᱱ ᱚᱞ ᱳᱵᱷᱟᱨ ᱩᱲᱤᱥᱥᱟ ᱨᱮ ᱢᱟᱱᱱᱚᱛᱟ ᱠᱚ ᱱᱚᱰᱮ ᱥᱟᱱᱛᱟᱞᱤ ᱛᱮ ᱚᱞᱚᱜ ᱯᱟᱲᱦᱟᱣ ᱥᱟᱶ ᱪᱟᱹᱠᱨᱤ ᱠᱚ ᱧᱟᱢᱟ᱾ ᱟᱨ OSSC, Odisha ᱨᱮᱭᱟᱜ ᱠᱟᱛᱷᱟ ᱡᱩᱫᱤᱧ ᱢᱮᱱᱮᱜᱼᱟ, ᱳᱰᱤᱥᱟ ᱥᱴᱟᱯᱷ ᱥᱤᱞᱮᱠᱥᱚᱱ ᱠᱚᱢᱤᱥᱚᱱ, ᱱᱚᱰᱮ ᱦᱚᱸ ᱡᱩᱫᱤ ᱟᱡ ᱵᱳᱨᱰ ᱨᱮ ᱥᱟᱱᱛᱟᱞᱤ ᱞᱟᱹᱜᱩᱜᱼᱟ, ᱥᱟᱱᱛᱟᱞᱤ ᱵᱷᱟᱥᱟ ᱚᱞ ᱪᱤᱠᱤ ᱥᱟᱞᱟᱜ ᱛᱮ, ᱤᱱᱟᱹᱠᱷᱟᱱ ᱯᱩᱨᱟᱹ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱥᱟᱱᱛᱟᱞᱤ ᱛᱮ ᱚᱞᱚᱜ ᱯᱟᱲᱦᱟᱣ ᱥᱟᱶ ᱪᱟᱹᱠᱨᱤ ᱧᱟᱢᱚᱜᱼᱟ᱾ ᱢᱮᱱᱠᱷᱟᱱ ᱱᱚᱰᱮ ᱩᱱᱟᱹᱜ ᱜᱟᱱ ᱪᱟᱹᱠᱨᱤ ᱡᱤᱵᱤ ᱦᱚᱸ ᱢᱮᱱᱟᱜ ᱠᱚᱣᱟ, ᱪᱮ ᱨᱟᱭᱴᱚᱨ ᱠᱚ ᱢᱮᱱᱟᱜ ᱠᱚᱣᱟ, ᱨᱤᱴᱟᱭᱟᱨᱰ ᱯᱟᱨᱥᱚᱱ ᱦᱚᱸ ᱢᱮᱱᱟᱜ ᱠᱚᱣᱟ, ᱪᱤᱠᱤ ᱨᱮᱜᱮ ᱠᱚ ᱪᱤᱠᱤᱡ ᱟᱠᱟᱱᱟ, ᱚᱞ ᱪᱤᱠᱤ ᱨᱮᱜᱮ᱾ ᱟᱫᱚ ᱚᱞ ᱪᱤᱠᱤ ᱢᱟ ᱩᱱᱟᱹᱜ ᱫᱤᱱ ᱠᱷᱚᱱ, 1925 ᱠᱷᱚᱱ ᱱᱤᱛ ᱫᱷᱟᱹᱵᱤᱡ ᱠᱚ ᱚᱞᱚᱜ ᱠᱟᱱ ᱜᱮᱭᱟ᱾ ᱟᱨ ᱟᱹᱰᱤᱜᱟᱱ ᱦᱚᱲ ᱛᱚ ᱜᱚᱡ ᱜᱤᱰᱤᱜ ᱠᱟᱱᱟ᱾ ᱟᱨ ᱱᱤᱛᱚᱝᱟᱜ ᱱᱚᱣᱟ ᱵᱷᱟᱥᱟ ᱪᱮ ᱚᱞ ᱪᱤᱠᱤ ᱞᱤᱯᱤ ᱱᱤᱛᱚᱝ ᱟᱹᱰᱤᱜᱟᱱ ᱦᱚᱲ ᱵᱟᱠᱚ ᱪᱮᱫ ᱫᱟᱲᱮᱭᱟᱜ ᱠᱟᱱ ᱠᱟᱨᱚᱱ ᱛᱮ ᱱᱩᱠᱩ ᱛᱤᱱᱟᱹᱜ ᱜᱟᱱ ᱚᱞ ᱪᱤᱠᱤ ᱠᱚ ᱢᱮᱱᱮᱜᱼᱟ, ᱟᱵᱚ ᱫᱚ ᱚᱞ ᱪᱤᱠᱤ ᱜᱮᱵᱚ ᱪᱮᱫᱚᱜᱼᱟ᱾ ᱟᱫᱚ ᱱᱚᱰᱮ ᱱᱚᱝᱠᱟᱜ ᱠᱟᱱᱟ, ᱵᱟᱹᱠᱤ ᱵᱷᱟᱥᱟ ᱫᱚ ᱡᱟᱦᱟᱸ ᱵᱚᱲᱚ ᱟᱨ ᱢᱚᱭᱛᱷᱤᱞᱤ ᱵᱷᱟᱥᱟ ᱠᱚ, ᱩᱲᱤᱭᱟᱹ ᱵᱷᱟᱥᱟ ᱠᱚ, ᱵᱟᱝᱜᱟᱞᱤ ᱵᱷᱟᱥᱟ ᱠᱚ, ᱟᱥᱟᱢᱤᱡ ᱵᱷᱟᱥᱟ ᱠᱚ, ᱠᱚᱝᱠᱚᱬᱤ ᱵᱷᱟᱥᱟ ᱠᱚ, ᱢᱚᱬᱤᱯᱩᱨᱤ ᱵᱷᱟᱥᱟ ᱠᱚ, ᱱᱩᱠᱩ ᱫᱚ ᱥᱚᱨᱠᱟᱨᱮ ᱪᱟᱹᱞᱩᱭᱟ ᱟᱨ ᱟᱢ ᱫᱚᱢ ᱢᱮᱱᱟ ᱡᱮ ᱤᱧ ᱜᱤᱧ ᱪᱟᱹᱞᱩᱭᱟ᱾ ᱟᱫᱚ ᱟᱢ ᱫᱚ ᱛᱤᱱᱟᱹᱜ ᱫᱤᱱᱮᱢ ᱪᱟᱹᱞᱩᱭᱟ? ᱟᱫᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱱᱤᱛ ᱦᱚᱸ ᱢᱟᱱᱮ ᱚᱫᱷᱤᱠᱟᱝᱥᱚ ᱦᱚᱲ ᱫᱚ ᱢᱟᱨᱟᱝ ᱢᱟᱨᱟᱝ ᱠᱚ ᱧᱮᱞ ᱧᱟᱢᱚᱜᱼᱟ ᱚᱲᱟᱜ ᱫᱩᱣᱟᱹᱨ ᱜᱟᱹᱰᱤ ᱜᱷᱚᱲᱟ ᱛᱮ, ᱢᱮᱱᱠᱷᱟᱱ ᱱᱚᱜᱼᱚ ᱱᱟ ᱵᱷᱮᱡᱟ, ᱱᱚᱣᱟ ᱫᱚ ᱰᱮᱢᱮᱡᱽ ᱜᱮᱭᱟ᱾ ᱡᱟᱦᱟᱸᱭ ᱦᱚᱲᱟᱜ ᱡᱩᱫᱤ ᱢᱟᱨᱟᱝ ᱩᱭᱦᱟᱹᱨ ᱛᱟᱦᱮᱱᱟ ᱥᱮ, ᱩᱱᱤ ᱦᱚᱲ ᱫᱚ ᱛᱤ ᱟᱨ ᱠᱟᱴᱟ ᱦᱚᱸᱛᱟᱭ ᱞᱟᱲᱟᱣᱼᱟ ᱟᱨ ᱱᱚᱣᱟ ᱦᱚᱸᱛᱟᱭ ᱵᱨᱮᱱ ᱦᱚᱸᱛᱟᱭ ᱰᱮᱵᱷᱞᱚᱯᱚᱜᱼᱟ᱾ ᱵᱷᱟᱥᱟ ᱠᱟᱨᱚᱱ ᱛᱮ ᱟᱵᱚ ᱵᱚ ᱤᱭᱟᱹ ᱫᱟᱲᱮᱭᱟᱜ ᱠᱟᱱᱟ, ᱢᱟᱱᱮ ᱫᱩᱱᱤᱭᱟᱹ ᱪᱟᱞᱟᱜ ᱠᱟᱱᱟ, ᱟᱨ ᱚᱸᱰᱮ ᱫᱚ ᱟᱢ ᱚᱞ ᱪᱤᱠᱤ ᱞᱤᱯᱤᱢ ᱜᱟᱞᱢᱟᱨᱟᱜᱼᱟ᱾ ᱢᱮᱱᱠᱷᱟᱱ ᱢᱤᱥᱚᱱ 2025, ᱱᱚᱜᱼᱚᱭ 1925 ᱟᱨ 2025 ᱦᱩᱭᱮᱱᱟ 100 ᱥᱟᱞ, ᱢᱮᱱᱠᱷᱟᱱ ᱪᱮᱫ ᱦᱚᱸ ᱱᱤᱛᱤᱜᱚᱛ ᱵᱟᱹᱱᱩᱜ ᱟᱹᱱᱤᱡ, ᱴᱟᱨᱜᱮᱴ ᱪᱮᱫ ᱦᱚᱸ ᱵᱟᱹᱱᱩᱜ ᱟᱹᱱᱤᱡ᱾ ᱚᱠᱟ ᱠᱚᱨᱮ ᱫᱚ ᱢᱤᱥᱚᱱ 2025 ᱧᱩᱛᱩᱢ ᱛᱮ ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱫᱚᱱ ᱵᱟᱲᱟ ᱠᱮᱜᱼᱟ ᱠᱚ, ᱦᱟᱺᱰᱤ ᱠᱮᱜᱼᱟ ᱠᱚ, ᱯᱟᱹᱨᱣᱟᱹ ᱠᱮᱜᱼᱟ ᱠᱚ, ᱟᱨ ᱚᱨᱠᱮᱥᱴᱨᱟ ᱠᱮᱜᱼᱟ ᱠᱚ, ᱪᱮᱫ ᱦᱚᱸ ᱱᱤᱛᱤᱜᱚᱛ ᱥᱮ ᱴᱟᱨᱜᱮᱴ ᱵᱟᱹᱱᱩᱜᱼᱟ᱾ ᱢᱮᱱᱠᱷᱟᱱ 1925 ᱨᱮ RSS ᱢᱤᱫᱴᱟᱝ ᱟᱡᱟᱜ ᱠᱩᱠᱢᱩ ᱛᱟᱦᱮᱸ ᱞᱮᱱᱟ ᱡᱮ ᱤᱧ 100 ᱥᱮᱨᱢᱟ ᱵᱷᱤᱛᱟᱹᱨ ᱨᱮ ᱤᱧ ᱢᱤᱫᱴᱟᱝ ᱤᱱᱰᱤᱭᱟ ᱨᱮ ᱚᱱᱠᱟᱱᱟᱜ ᱢᱟᱱᱮ RS ᱪᱮ ᱦᱤᱱᱫᱩ ᱨᱟᱥᱴᱨᱤᱭᱚ ᱥᱚᱭᱚᱝ ᱥᱮᱵᱚᱠ ᱥᱚᱝᱜᱷᱚ, ᱡᱟᱦᱟᱸ ᱫᱚ RSS ᱠᱚ, ᱠᱚᱣᱟᱜ ᱢᱤᱫᱴᱟᱝ ᱱᱚᱣᱟ ᱯᱩᱨᱟᱹ ᱫᱷᱟᱹᱨᱛᱤ ᱠᱚᱱᱴᱨᱳᱞ ᱞᱮᱠᱟᱱᱟᱜ ᱟᱠᱚᱣᱟᱜ ᱢᱤᱫᱴᱟᱝ ᱮᱱᱟᱨᱡᱤ ᱠᱚ ᱵᱮᱱᱟᱣ ᱟᱠᱟᱫᱟ, ᱡᱟᱦᱟᱸ ᱫᱚ ᱩᱛᱛᱚᱨ ᱯᱨᱚᱫᱮᱥ ᱨᱮᱭᱟᱜ ᱵᱟᱵᱨᱤ ᱢᱚᱥᱡᱤᱫ ᱪᱮ ᱯᱟᱴᱷᱟᱱ ᱠᱚᱣᱟᱜ ᱥᱮ ᱢᱩᱥᱞᱟᱹ ᱠᱚᱣᱟᱜ ᱢᱚᱱᱫᱤᱨ ᱦᱟᱴᱟᱣ ᱠᱟᱛᱮ ᱚᱸᱰᱮ ᱜᱮᱠᱚ ᱵᱮᱱᱟᱣ ᱠᱮᱜᱼᱟ ᱨᱟᱢ ᱢᱚᱱᱫᱤᱨ᱾ ᱢᱮᱱᱠᱷᱟᱱ ᱟᱵᱚᱣᱟᱜ ᱫᱚ ᱪᱮᱫ ᱦᱚᱸ ᱮᱢ ᱚᱵᱡᱮᱠᱴ ᱵᱟᱹᱱᱩᱜ᱾ ᱛᱚ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱟᱨ ᱚᱱᱟ ᱥᱟᱶᱛᱮ ᱱᱩᱠᱩ ᱠᱚᱣᱟᱜ ᱡᱟᱦᱟᱸ ᱛᱤᱱᱟᱹᱜ ᱜᱮ ᱱᱩᱠᱩ ᱚᱞ ᱪᱤᱠᱤ ᱠᱚ ᱪᱷᱟᱨᱟᱣ ᱯᱟᱥᱱᱟᱣᱮᱫᱼᱟ, ᱱᱩᱠᱩᱣᱟᱜ ᱦᱮᱰ ᱚᱯᱷᱤᱥ ᱚᱠᱟ ᱦᱚᱸ ᱪᱮᱫ ᱴᱷᱤᱠᱟᱹᱱᱟ ᱜᱮ ᱵᱟᱹᱱᱩᱜ ᱟᱹᱱᱤᱡ᱾ All India Santali Education Council, ᱡᱟᱦᱟᱸᱭ ᱫᱚ ᱥᱟᱞᱠᱷᱟᱱ ᱢᱩᱨᱢᱩ ᱜᱚᱢᱠᱮ ᱢᱟᱫᱽᱫᱷᱚᱢ ᱛᱮ ᱵᱮᱱᱟᱣ ᱟᱠᱟᱱᱟ, ᱡᱟᱦᱟᱸ ᱫᱚ ᱠᱚᱨᱚᱱᱰᱤ ᱨᱮ ᱦᱮᱰ ᱚᱯᱷᱤᱥ ᱢᱮᱱᱟᱜᱼᱟ, ᱚᱸᱰᱮ ᱠᱷᱚᱱ ᱯᱩᱨᱟᱹ ᱫᱷᱟᱹᱨᱛᱤ ᱠᱚᱱᱴᱨᱳᱞᱚᱜ ᱠᱟᱱᱟ᱾ ᱟᱨ ᱚᱸᱰᱮ ᱠᱷᱚᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱯᱩᱨᱟᱹ ᱫᱷᱟᱹᱨᱛᱤ ᱠᱚᱱᱴᱨᱳᱞᱮᱫᱼᱟᱭ᱾ ᱢᱮᱱᱠᱷᱟᱱ ᱪᱟᱦᱮ ᱟᱥᱮᱠᱟ ᱦᱩᱭᱩᱜ, ᱪᱟᱦᱮ ᱢᱟᱹᱡᱷᱤ ᱯᱟᱨᱜᱟᱱᱟ ᱢᱟᱦᱟᱞ ᱦᱩᱭᱩᱜ, ᱟᱨ ᱵᱟᱹᱠᱤ ᱜᱟᱶᱛᱟ ᱠᱚᱣᱟᱜ, ᱩᱱᱠᱩᱣᱟᱜ ᱦᱮᱰ ᱚᱯᱷᱤᱥ ᱦᱚᱸ ᱪᱮᱫ ᱦᱚᱸ ᱵᱟᱹᱱᱩᱜ ᱟᱹᱱᱤᱡ, ᱱᱟ ᱟᱠᱚ ᱛᱟᱞᱟᱨᱮ ᱯᱚᱴᱟᱣ ᱢᱮᱱᱟᱜ ᱠᱚᱣᱟ, ᱱᱟ ᱟᱠᱚᱣᱟᱜ ᱥᱯᱮᱥᱟᱞ ᱵᱳᱨᱰ ᱪᱮᱫ ᱦᱚᱸ ᱵᱟᱹᱱᱩᱜ ᱟᱹᱱᱤᱡ᱾ ᱟᱠᱚᱣᱟᱜ ᱫᱚ ᱢᱟᱱᱮ ᱞᱚᱭᱟᱨ ᱟᱨ ᱦᱟᱭᱟᱨ, ᱢᱟᱱᱮ ᱞᱚᱭᱟᱨ ᱢᱟᱱᱮ ᱚᱛ ᱵᱷᱤᱛᱟᱹᱨ ᱟᱨ ᱦᱟᱭᱟᱨ ᱢᱟᱱᱮ ᱥᱮᱨᱢᱟ ᱪᱚᱴ, ᱟᱨ ᱛᱟᱞᱟ ᱨᱮᱫᱚ 1, 2, 3, 4 ᱫᱚ ᱵᱟᱝ ᱜᱮ᱾ ᱡᱟᱦᱟᱸ ᱞᱮᱠᱟ ᱢᱤᱫᱴᱟᱝ ᱜᱚᱬᱚᱱᱟ ᱡᱩᱫᱤ ᱵᱚᱱ ᱢᱮᱱᱟ, 1, 2, 3, 4 ᱜᱮᱠᱚ, 0, 1, 2, 3, 4, 5, 6, 7, ᱚᱱᱠᱟ ᱢᱮᱱᱟᱜᱼᱟ᱾ ᱵᱟᱠᱷᱟᱱ 1, 2, 3, 4, 5, 6, 7, 8, 9, 10, 0, ᱚᱱᱠᱟ ᱢᱮᱱᱟᱜᱼᱟ᱾ ᱛᱚ ᱢᱮᱱᱠᱷᱟᱱ ᱟᱠᱚ ᱴᱷᱮᱱ ᱫᱚ ᱟᱭᱟᱨ ᱟᱨ, ᱢᱟᱱᱮ ᱞᱚᱭᱟᱨ ᱟᱨ ᱦᱟᱭᱟᱨ, ᱟᱫᱚ ᱚᱱᱠᱟ ᱫᱚ ᱚᱠᱟ ᱞᱮᱠᱟ ᱦᱩᱭ ᱫᱟᱲᱮᱭᱟᱜᱼᱟ? ᱠᱚᱱᱥᱴᱤᱴᱤᱭᱩᱥᱚᱱ ᱨᱮᱫᱚ 1, 2, 3, 4 ᱢᱮᱱᱟᱜᱼᱟ, ᱟᱨ ᱱᱚᱰᱮ ᱫᱚ ᱚᱞ ᱪᱤᱠᱤ ᱜᱮᱵᱚ ᱪᱮᱫᱚᱜᱼᱟ, ᱟᱨ ᱚᱱᱟ ᱛᱟᱞᱟ ᱢᱟᱞᱟ ᱨᱮᱭᱟᱜ ᱫᱚ ᱵᱟᱹᱱᱩᱜ ᱟᱹᱱᱤᱡ᱾ ᱟᱫᱚ ᱚᱱᱟ ᱠᱟᱨᱚᱱ ᱛᱮ ᱛᱮᱦᱮᱧ ᱟᱵᱚ ᱩᱱᱟᱹᱜ ᱥᱟᱞ ᱵᱚ ᱯᱟᱹᱪᱷᱞᱟᱹ ᱟᱠᱟᱱᱟ, ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱟᱵᱚ ᱡᱟᱦᱟᱸ ᱜᱮᱵᱚ ᱚᱞᱚᱜ ᱠᱟᱱᱟ, ᱱᱚᱣᱟ ᱡᱩᱫᱤ ᱥᱟᱱᱛᱟᱞᱤ ᱵᱷᱟᱥᱟ ᱟᱵᱚᱣᱟᱜ ᱨᱟᱡᱽ ᱵᱷᱟᱥᱟ ᱵᱮᱱᱟᱜ ᱢᱟ, ᱥᱟᱱᱛᱟᱞᱤ ᱵᱷᱟᱥᱟ ᱛᱮ ᱚᱞᱚᱜ ᱯᱟᱲᱦᱟᱜ ᱦᱩᱭᱩᱜ ᱢᱟ, ᱥᱟᱱᱛᱟᱞᱤ ᱵᱷᱟᱥᱟ ᱛᱮ ᱢᱟᱱᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱪᱟᱹᱞᱩᱜ ᱢᱟ, ᱤᱱᱟᱹ ᱠᱷᱟᱱ ᱥᱚᱨᱠᱟᱨ ᱦᱚᱸᱭ ᱵᱤᱪᱟᱹᱨᱟ ᱟᱨ MLA, MP ᱠᱚ ᱢᱤᱢᱤᱫᱴᱟᱝ ᱠᱚᱯᱤ ᱮᱢᱟ ᱠᱚ ᱢᱟ᱾ ᱢᱮᱱᱠᱷᱟᱱ ᱚᱫᱷᱤᱠᱟᱝᱥᱚ ᱟᱵᱚᱨᱮᱱ ᱡᱟᱦᱟᱸ ᱵᱟᱹᱠᱤ ᱢᱮᱱᱟᱜ ᱠᱚᱣᱟ, ᱥᱮᱸᱜᱮᱞ ᱚᱵᱷᱤᱡᱟᱱ ᱪᱷᱟᱰᱟ ᱠᱟᱛᱮ, ᱪᱮ ᱟᱭᱥᱮᱠ ᱨᱮ ᱡᱟᱦᱟᱸᱭ ᱵᱟᱠᱚ ᱚᱞᱚᱜ ᱠᱟᱱᱟ ᱵᱟᱹᱠᱤ ᱪᱷᱟᱰᱟ ᱠᱟᱛᱮ, ᱩᱱᱠᱩᱣᱟᱜ ᱚᱱᱟ ᱟᱠᱚᱣᱟᱜ ᱥᱯᱮᱥᱟᱞ ᱦᱮᱰ ᱚᱯᱷᱤᱥ ᱢᱮᱱᱟᱜᱼᱟ, ᱚᱱᱟ ᱪᱮᱫ ᱦᱚᱸ ᱠᱳᱱᱳ ᱵᱟᱹᱱᱩᱜ ᱟᱹᱱᱤᱡ᱾ ᱢᱟᱱᱮ ᱩᱱᱠᱩ ᱠᱟᱨᱚᱱ ᱛᱮ ᱛᱮᱦᱮᱧ ᱟᱵᱚᱣᱟᱜ ᱥᱚᱢᱟᱡᱽ ᱩᱱᱟᱹᱜ ᱞᱟᱛᱟᱨ ᱨᱮ ᱛᱟᱦᱮᱱᱚᱜ ᱠᱟᱱᱟ᱾ ᱛᱚ ᱥᱩᱫᱷᱟᱹᱨ ᱨᱮᱭᱟᱜ ᱠᱟᱛᱷᱟ ᱠᱟᱱᱟ᱾ ᱟᱨᱮ ᱵᱷᱟᱹᱭ, ᱫᱩᱱᱤᱭᱟᱹ ᱫᱚ 1, 2, 3, 4 ᱛᱮ ᱪᱟᱞᱟᱜ ᱠᱟᱱᱟ, ᱟᱨ ᱟᱢ ᱫᱚᱢ ᱢᱮᱱᱟ ᱡᱮ 1 ᱟᱨ 10, ᱮᱱᱠᱷᱟᱱ ᱛᱟᱞᱟ ᱨᱮᱭᱟᱜ ᱫᱚ ᱪᱤᱠᱟᱹᱭᱟᱢ? ᱛᱟᱞᱟ ᱨᱮᱢᱟ ᱵᱟᱹᱱᱩᱜ ᱟᱹᱱᱤᱡ᱾ ᱟᱫᱚ ᱚᱱᱮ ᱚᱱᱠᱟ᱾ ᱛᱚ ᱫᱩᱨᱵᱷᱟᱜᱽᱭᱚ ᱨᱮᱭᱟᱜ ᱠᱟᱛᱷᱟ᱾ ᱟᱨ ᱚᱱᱟ ᱥᱟᱶᱛᱮ ᱱᱚᱰᱮ ᱫᱚ ᱟᱹᱞᱤᱧ ᱛᱟᱞᱟᱨᱤᱧ ᱢᱮᱱ ᱛᱟᱨᱟ ᱠᱟᱜ ᱠᱟᱱᱟ ᱡᱮ ᱦᱟᱺᱰᱤ ᱠᱟᱨᱚᱱ ᱛᱮ ᱟᱵᱚ ᱟᱹᱰᱤ ᱵᱚᱱ ᱱᱩᱠᱥᱟᱱᱚᱜ ᱠᱟᱱᱟ᱾ ᱵᱟᱯᱞᱟ ᱨᱮ, ᱵᱷᱟᱸᱰᱟᱱ, ᱪᱷᱩᱛ ᱪᱷᱟᱹᱴᱭᱟᱹᱨ, ᱵᱚᱸᱜᱟ ᱵᱩᱨᱩ ᱱᱚᱝᱠᱟᱱᱟᱜ ᱨᱮ ᱪᱟᱞᱟᱜ ᱠᱟᱱᱟ, ᱵᱮᱵᱚᱡᱚᱦᱚ ᱪᱟᱞᱟᱜ ᱠᱟᱱᱟ᱾ ᱱᱚᱣᱟᱛᱮ ᱦᱚᱲᱢᱚ ᱠᱷᱟᱨᱟᱯᱚᱜ ᱠᱟᱱᱟ, ᱱᱚᱣᱟ ᱵᱚᱦᱚᱜ ᱦᱚᱸ ᱠᱷᱟᱨᱟᱯᱚᱜ ᱠᱟᱱᱟ, ᱠᱚᱞᱡᱟ ᱠᱷᱟᱨᱟᱯᱚᱜ ᱠᱟᱱᱟ᱾ ᱱᱚᱣᱟ ᱦᱟᱺᱰᱤ, ᱵᱚᱸᱜᱟ ᱦᱟᱺᱰᱤ ᱠᱟᱨᱚᱱ ᱛᱮ ᱟᱵᱚ ᱜᱚᱴᱟ ᱜᱤᱫᱟᱹᱨ ᱯᱤᱫᱟᱹᱨ ᱠᱚᱠᱚ ᱯᱟᱹᱨᱠᱟᱹᱜ ᱠᱟᱱᱟ᱾ ᱦᱟᱺᱰᱤ ᱫᱚᱢ ᱧᱩᱭᱮᱫᱼᱟ, ᱢᱟᱱᱮ ᱵᱚᱸᱜᱟ ᱫᱚᱢ ᱪᱚᱰᱚᱨᱟᱭ ᱠᱟᱱᱟ, ᱟᱨ ᱵᱟᱝᱠᱷᱟᱱ ᱟᱢ ᱫᱚ ᱵᱟᱢ ᱧᱩᱭᱟ᱾ ᱛᱟᱨ ᱢᱟᱱᱮ ᱵᱚᱸᱜᱟ ᱫᱚ ᱵᱤᱥᱮᱢ ᱮᱢᱟᱭᱟ, ᱟᱢ ᱫᱚ ᱵᱤᱥ ᱫᱚᱢ ᱵᱟᱝᱟᱜᱼᱟ᱾ ᱟᱨ ᱡᱟᱦᱟᱸᱭ ᱦᱚᱲ ᱡᱤᱛ ᱡᱤᱵᱚᱱ ᱨᱮ ᱦᱟᱺᱰᱤ ᱯᱟᱹᱣᱨᱟᱹ ᱵᱟᱭ ᱧᱩᱭᱟ, ᱩᱱᱤ ᱟᱨ ᱜᱚᱡ ᱠᱟᱛᱮ ᱦᱚᱸ ᱦᱟᱺᱰᱤᱢ ᱪᱚᱰᱚᱨᱟᱭ ᱠᱟᱱᱟ᱾ ᱛᱚ ᱱᱚᱣᱟ ᱠᱚᱫᱚ ᱴᱷᱤᱠ ᱠᱟᱛᱷᱟ ᱵᱟᱝ ᱠᱟᱱᱟ ᱵᱚᱭᱦᱟ᱾ ᱟᱨ ᱡᱮᱦᱮᱛᱩ ᱡᱟᱦᱮᱨ ᱛᱷᱟᱱ ᱨᱮᱭᱟᱜ ᱱᱩᱠᱩ ᱯᱮᱭᱟ ᱫᱷᱤᱨᱤ ᱢᱮᱱᱟᱜ ᱠᱚᱣᱟ, ᱯᱮᱭᱟ ᱫᱷᱤᱨᱤ ᱨᱮᱫᱚ ᱦᱟᱺᱰᱤ ᱵᱟᱭ ᱪᱚᱰᱚᱨᱚᱜ ᱠᱟᱱᱟ᱾ ᱡᱩᱫᱤ ᱚᱱᱟᱜᱮ ᱟᱵᱚᱣᱟᱜ ᱫᱷᱚᱨᱚᱢ ᱛᱷᱟᱱ ᱠᱟᱱᱟ, ᱤᱱᱟᱹᱠᱷᱟᱱ ᱦᱟᱺᱰᱤ ᱨᱮᱭᱟᱜ ᱫᱚ ᱪᱮᱫ ᱡᱚᱨᱩᱨᱤ? ᱟᱨ ᱱᱚᱣᱟ ᱢᱟ ᱢᱤᱫ ᱞᱮᱠᱟᱛᱮ ᱟᱨᱴᱤᱠᱮᱞ 47 ᱮ ᱵᱮᱱ ᱟᱠᱟᱫᱼᱟ᱾ ᱡᱟᱦᱟᱸ ᱞᱮᱠᱟ ᱚᱫᱷᱤᱠᱟᱝᱥᱚ ᱢᱟᱲᱟᱝ ᱠᱚ ᱢᱮᱱ ᱛᱟᱦᱮᱱ ᱡᱮ ᱱᱩᱠᱩ ᱢᱩᱥᱚᱞᱢᱟᱱ ᱠᱚᱨᱮ ᱟᱞᱮᱭᱟᱜ ᱛᱤᱱ ᱛᱟᱞᱟᱠ ᱢᱮᱱᱟᱜᱼᱟ, ᱚᱱᱟ ᱦᱚᱸ ᱯᱚᱨᱚᱢᱯᱚᱨᱟ ᱧᱩᱛᱩᱢ ᱛᱮ ᱵᱚᱱᱫᱚᱭᱮᱱᱟ᱾ ᱟᱨᱦᱚᱸ ᱚᱱᱠᱟᱜᱮ ᱡᱟᱦᱟᱸ ᱠᱮᱨᱚᱞ ᱨᱮᱭᱟᱜ ᱡᱟᱦᱟᱸ ᱫᱚ ᱥᱟᱵᱨᱤᱢᱟᱲᱟ ᱢᱚᱱᱫᱤᱨ ᱨᱮ, ᱚᱸᱰᱮ ᱠᱩᱲᱤ ᱢᱚᱱᱫᱤᱨ ᱵᱟᱠᱚ ᱪᱟᱞᱟᱣ ᱦᱚᱪᱚ ᱟᱠᱚ ᱛᱟᱦᱮᱸᱫ, ᱚᱸᱰᱮ ᱦᱚᱸ ᱚᱸᱰᱮ ᱜᱮᱠᱚ ᱪᱟᱞᱟᱣᱮᱱ ᱜᱮᱭᱟ᱾ ᱛᱚ ᱚᱱᱠᱟᱜᱮ ᱟᱵᱚᱣᱟᱜ ᱥᱚᱢᱟᱡᱽ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱱᱚᱝᱠᱟᱱᱟᱜ ᱵᱟᱹᱲᱤᱡ ᱠᱟᱹᱢᱤ ᱫᱚ ᱵᱚᱭᱦᱟ ᱪᱮ ᱵᱟᱹᱜᱤ ᱢᱟ᱾ ᱱᱤᱛᱚᱝᱟᱜ ᱚᱠᱛᱚ ᱨᱮ ᱱᱤᱛᱚᱜ ᱫᱚ ᱚᱞᱚᱜ ᱯᱟᱲᱦᱟᱣ ᱛᱮᱵᱚ ᱞᱟᱦᱟᱜ ᱢᱟ, ᱵᱮᱥ ᱵᱟᱹᱲᱤᱡ ᱵᱚ ᱪᱤᱱᱛᱟᱹᱭ ᱢᱟ ᱟᱨ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮᱵᱚ ᱥᱩᱫᱷᱟᱹᱨ ᱢᱟ᱾ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱞᱮᱠᱷᱟᱱ ᱚᱱᱟ ᱡᱟᱦᱟᱸ ᱵᱟᱹᱲᱤᱡ ᱠᱟᱹᱢᱤ ᱠᱚ, ᱦᱤᱥᱟᱹᱥᱩᱭᱟᱹ ᱠᱟᱹᱢᱤ ᱠᱚᱫᱚ ᱵᱟᱹᱜᱤ ᱢᱟ᱾ ᱟᱢ ᱡᱩᱫᱤᱢ ᱢᱟᱹᱱᱢᱤ ᱠᱟᱱᱟ, ᱛᱮᱦᱮᱧ ᱦᱟᱹᱱᱤᱢ ᱦᱤᱥᱟᱹᱭᱟ, ᱱᱟᱹᱭᱮᱢ ᱦᱤᱥᱟᱹᱭᱟ, ᱪᱮᱫ ᱯᱷᱚᱨᱚᱠ, ᱪᱮᱫ ᱚᱥᱩᱵᱤᱫᱷᱟ, ᱢᱟᱱᱮ ᱪᱮᱫ ᱞᱟᱵᱷ ᱦᱩᱭᱩᱜᱼᱟ ᱱᱚᱣᱟ ᱨᱮ ᱦᱤᱥᱟᱹ ᱠᱟᱛᱮ? ᱛᱚ ᱡᱟᱦᱟᱱᱟᱜ ᱵᱟᱹᱲᱤᱡᱟᱜ ᱫᱚ ᱵᱤᱨᱳᱫᱷ ᱦᱩᱭᱩᱜ ᱢᱟ ᱟᱨ ᱵᱮᱥᱟᱜ ᱫᱚ ᱟᱯᱱᱟᱨ ᱦᱩᱭᱩᱜ ᱢᱟ᱾ ᱟᱨ ᱚᱞ ᱯᱟᱲᱦᱟᱣ ᱪᱟᱹᱠᱨᱤ ᱡᱤᱵᱤ ᱪᱮ ᱡᱟᱦᱟᱸ ᱜᱮ ᱢᱮᱱᱟᱜ ᱵᱚᱱᱟ, ᱛᱚ ᱡᱚᱛᱚ ᱦᱚᱲ ᱴᱷᱤᱠᱟᱹᱭ ᱢᱟ ᱵᱷᱟᱹᱭ, ᱱᱤᱛᱚᱝ ᱫᱚ ᱟᱵᱚ ᱜᱩᱡᱩᱜ ᱟᱨ ᱟᱫᱚᱜ ᱯᱚᱡᱤᱥᱚᱱ ᱨᱮ ᱢᱮᱱᱟᱜ ᱵᱚᱱᱟ᱾ ᱵᱮᱥ ᱟᱹᱭᱩᱨᱤᱭᱟᱹ ᱵᱚ ᱧᱮᱞ ᱠᱚᱣᱟ ᱟᱨ ᱵᱮᱥ ᱟᱹᱭᱩᱨᱤᱭᱟᱹ ᱵᱚ ᱯᱟᱸᱡᱟ ᱠᱚᱣᱟ᱾ ᱟᱯᱮ ᱧᱮᱞ ᱯᱮ, ᱢᱟᱹᱡᱷᱤ ᱯᱟᱨᱜᱟᱱᱟ ᱢᱟᱦᱟᱞ ᱨᱮᱱ ᱥᱮᱱᱴᱨᱟᱞ ᱟᱹᱭᱩᱨᱤᱭᱟᱹ ᱢᱮᱱᱟᱜ ᱠᱚᱣᱟ ᱥᱮ ᱵᱟᱝ ᱜᱮ? ᱡᱩᱫᱤ ᱵᱟᱹᱱᱩᱜ ᱠᱚᱣᱟ, ᱤᱱᱟᱹᱠᱷᱟᱱ ᱩᱱᱤ ᱫᱚ ᱜᱚᱲᱚ ᱵᱟᱭ ᱞᱟᱹᱠᱛᱤ ᱠᱟᱱᱟ᱾ ᱟᱥᱮᱠᱟ ᱨᱮᱱ ᱥᱮᱱᱴᱨᱟᱞ ᱞᱤᱰᱟᱨ ᱢᱮᱱᱟᱜ ᱠᱚᱣᱟ ᱥᱮ ᱵᱟᱝ ᱜᱮ? ᱵᱟᱹᱱᱩᱜ ᱠᱚᱣᱟ᱾ ᱮᱱᱠᱷᱟᱱ ᱩᱱᱤ ᱫᱚ ᱜᱚᱲᱚ ᱪᱮᱫ ᱮᱢ ᱜᱚᱲᱚᱣᱟᱭᱟ? ᱩᱱᱠᱩ ᱟᱠᱚ ᱛᱟᱞᱟ ᱨᱮᱜᱮ ᱴᱷᱤᱠᱟᱹᱱᱟ ᱵᱟᱹᱱᱩᱜ ᱟᱹᱱᱤᱡ᱾ ᱡᱟᱦᱟᱸ ᱞᱮᱠᱟ ᱢᱤᱫᱴᱟᱝ ᱥᱠᱩᱞ ᱨᱮᱫᱚ ᱢᱤᱫᱴᱟᱝ ᱦᱮᱰᱢᱟᱥᱴᱚᱨᱮ ᱛᱟᱦᱮᱱᱟ, ᱟᱨ ᱡᱟᱦᱟᱸ ᱞᱮᱠᱟ ᱟᱠᱚ RSS ᱠᱚᱭᱤᱡ ᱫᱚ ᱢᱤᱫᱴᱟᱝ ᱦᱮᱰ ᱢᱮᱱᱟᱭᱟ ᱢᱳᱦᱚᱱ ᱵᱷᱟᱜᱽᱵᱚᱛ, ᱚᱱᱠᱟᱜᱮ ᱥᱮᱸᱜᱮᱞ ᱚᱵᱷᱤᱡᱟᱱ ᱨᱮᱦᱚᱸ ᱥᱟᱞᱠᱷᱟᱱ ᱢᱩᱨᱢᱩ ᱢᱮᱱᱟᱭᱟ, ᱠᱤ ᱵᱟᱠᱷᱟᱱ ᱫᱮᱥ ᱨᱮ ᱢᱤᱫᱴᱟᱝ ᱨᱟᱥᱴᱨᱚᱯᱚᱛᱤ ᱢᱮᱱᱟᱭᱟ ᱦᱮᱰ, ᱟᱨ ᱵᱟᱠᱷᱟᱱ ᱢᱟᱱᱮ ᱯᱩᱨᱟᱹ ᱟᱵᱚ ᱤᱱᱰᱤᱭᱟ ᱨᱮ ᱟᱨᱦᱚᱸ ᱢᱤᱫᱴᱟᱝ ᱤᱭᱟᱹ ᱢᱮᱱᱟᱭᱟ, ᱡᱟᱦᱟᱸᱭ ᱫᱚ ᱯᱨᱚᱫᱷᱟᱱ ᱢᱚᱱᱛᱨᱤ᱾ ᱛᱚ ᱚᱱᱠᱟ ᱡᱚᱛᱚ ᱠᱷᱚᱱ ᱞᱤᱰᱟᱨ ᱛᱟᱦᱮᱱ ᱫᱚᱨᱠᱟᱨ᱾ ᱞᱤᱰᱟᱨ ᱮᱱᱟᱝ ᱜᱮ ᱡᱚᱛᱚᱣᱟᱜ ᱠᱟᱹᱢᱤ ᱞᱚᱜᱚᱱ ᱦᱩᱭ ᱫᱟᱲᱮᱭᱟᱜᱼᱟ᱾ ᱟᱨ ᱞᱤᱰᱟᱨ ᱡᱟᱦᱟᱸ ᱨᱮ ᱛᱟᱦᱮᱸ ᱵᱟᱝ ᱛᱟᱦᱮᱱᱟᱠᱚ, ᱤᱱᱟᱹᱠᱷᱟᱱ ᱚᱱᱟ ᱫᱚ ᱯᱷᱮᱞ ᱢᱟᱨᱟᱜᱼᱟ᱾ ᱛᱚ ᱚᱱᱟ ᱞᱮᱠᱟᱛᱮ ᱫᱮᱞᱟ ᱵᱚᱱ ᱟᱯᱮ ᱥᱟᱱᱟᱢ ᱠᱚ ᱥᱩᱫᱷᱟᱹᱨᱚᱜ ᱢᱟ᱾ ᱟᱨ ᱱᱤᱛᱚᱝᱟᱜ ᱚᱠᱛᱚ ᱨᱮ ᱱᱚᱜᱼᱚ ᱱᱟ ᱥᱟᱨᱱᱟ ᱫᱷᱚᱨᱚᱢ ᱠᱳᱰ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱦᱟᱢᱮᱥᱟ ᱟᱱᱫᱳᱞᱚᱱ ᱪᱟᱞᱟᱜ ᱠᱟᱱᱟ᱾ ᱟᱨ ᱵᱟᱝᱠᱷᱟᱱ ᱛᱮᱦᱮᱧ ᱫᱷᱚᱨᱚᱢ ᱵᱟᱹᱱᱩᱜ ᱠᱟᱨᱚᱱ ᱛᱮ ᱥᱟᱸᱜᱮ ᱦᱚᱲ ᱠᱚ ᱠᱷᱨᱤᱥᱴᱤᱭᱟᱱ ᱪᱟᱵᱟᱜ ᱠᱟᱱᱟ᱾ ᱟᱨ ᱛᱮᱦᱮᱧ ᱥᱟᱸᱜᱮ ᱦᱚᱲ ᱟᱫᱚᱜ ᱠᱟᱱᱟ ᱠᱚ ᱵᱷᱟᱥᱟ ᱠᱚ ᱱᱚᱣᱟ ᱵᱟᱵᱚ ᱢᱮᱱᱮᱫ ᱠᱟᱨᱚᱱ ᱛᱮ᱾ ᱟᱨ ᱵᱷᱟᱥᱟ ᱟᱵᱚ ᱥᱠᱩᱞ ᱠᱚᱞᱮᱡᱽ ᱤᱭᱩᱱᱤᱵᱷᱟᱨᱥᱤᱴᱤ ᱠᱚᱨᱮ ᱵᱟᱵᱚ ᱞᱟᱹᱜᱤᱫ ᱠᱟᱨᱚᱱ ᱛᱮ ᱥᱟᱸᱜᱮ ᱦᱚᱲ ᱮᱴᱟᱜ ᱵᱷᱟᱥᱟ ᱠᱚ ᱟᱯᱱᱟᱨᱮᱜᱼᱟ᱾ ᱛᱚ ᱚᱱᱟᱛᱮ ᱟᱯᱮ ᱥᱟᱱᱟᱢ ᱠᱚᱣᱟᱜ ᱱᱚᱣᱟ ᱵᱷᱤᱰᱤᱭᱳ ᱟᱹᱰᱤ ᱥᱟᱺᱜᱤᱧᱚᱜ ᱠᱟᱱ ᱠᱷᱟᱹᱛᱤᱨ ᱟᱨᱦᱚᱸ ᱟᱹᱰᱤ ᱜᱟᱱ ᱜᱮ ᱨᱚᱲ ᱨᱮᱭᱟᱜ ᱢᱟ ᱤᱪᱪᱷᱟᱹ ᱢᱮᱱᱟᱜᱼᱟ᱾ ᱟᱫᱚ ᱱᱤᱭᱟᱹ ᱵᱷᱤᱰᱤᱭᱳ ᱤᱧ ᱱᱚᱰᱮ ᱠᱷᱟᱴᱚ ᱛᱤᱧ ᱛᱷᱩᱠᱟᱹᱢ ᱫᱚᱦᱚᱭᱟ᱾ ᱢᱟ ᱥᱟᱱᱟᱢ ᱠᱚᱜᱮ ᱡᱚᱦᱟᱨ᱾